ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱡᱟᱣ ᱞᱮᱠᱟ ᱜᱮ ᱛᱮᱦᱮᱧ ᱦᱚᱸ ᱟᱯᱮ ᱠᱚ ᱞᱟᱹᱜᱤᱫ ᱱᱮᱣᱛᱟ ᱜᱤᱨᱟᱹ ᱵᱷᱤᱰᱤᱭᱳ ᱟᱹᱜᱩ ᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ᱾ ᱟᱵᱚ ᱱᱚᱣᱟ ᱡᱟᱱᱩᱣᱟᱨᱤ ᱢᱟᱥ ᱨᱮᱱᱟᱜ ᱛᱟᱵᱚᱱ ᱚᱱᱠᱟᱜᱮ ᱟᱹᱰᱤ ᱜᱟᱱ ᱡᱟᱭᱜᱟ ᱨᱮ ᱥᱯᱳᱨᱴᱥ ᱠᱚ ᱢᱮᱱᱟᱜ ᱟᱠᱟᱫᱼᱟ, ᱟᱨ ᱵᱟᱝ ᱱᱟᱦᱟᱜ ᱚᱱᱠᱟᱜᱮ ᱠᱤᱪᱷᱩ ᱜᱟᱱ ᱯᱨᱳᱜᱨᱟᱢ ᱠᱚ ᱢᱮᱱᱟᱜ ᱟᱠᱟᱫᱼᱟ᱾ ᱛᱚ ᱞᱟᱹᱭ ᱟᱵᱚᱱ ᱠᱟᱹᱱᱟᱹᱧ ᱱᱚᱣᱟ ᱛᱮᱦᱮᱧᱟᱜ ᱵᱷᱤᱰᱤᱭᱳ ᱨᱮᱫᱚ ᱛᱤᱥ ᱢᱮᱱᱟᱜ ᱟᱠᱟᱫᱼᱟ ᱟᱨ ᱚᱠᱟ ᱡᱟᱭᱜᱟ ᱨᱮ ᱢᱮᱱᱟᱜ ᱟᱠᱟᱫᱼᱟ ᱟᱨ ᱪᱮᱫ ᱪᱮᱫ ᱠᱚ ᱱᱟᱦᱟᱜ ᱠᱚ ᱦᱩᱭ ᱦᱚᱪᱚᱭᱮᱫᱼᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱯᱮ᱾ ᱪᱮᱱᱮᱞ ᱨᱮᱯᱮ ᱱᱟᱣᱟ ᱜᱮ ᱠᱷᱟᱱ ᱫᱚ ᱱᱤᱦᱟᱹᱛᱤ ᱟᱵᱚᱣᱟᱜ ᱪᱮᱱᱮᱞ ᱥᱟᱵᱥᱠᱨᱟᱭᱤᱵ ᱯᱮ, ᱢᱟᱲᱟᱝ ᱥᱮᱫ ᱟᱨᱦᱚᱸ ᱟᱹᱰᱤ ᱞᱮᱠᱟᱱᱟᱜ ᱵᱷᱤᱰᱤᱭᱳ ᱦᱮᱡ ᱟᱠᱟ ᱜᱮ ᱛᱟᱦᱮᱱᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱚᱣᱟ ᱛᱮᱦᱮᱧᱟᱜ ᱱᱮᱣᱛᱟ ᱜᱤᱨᱟᱹ ᱵᱷᱤᱰᱤᱭᱳ ᱵᱚ ᱧᱮᱞ ᱩᱛᱟᱹᱨ ᱠᱟᱜ ᱞᱮᱜᱮ᱾ ᱡᱚᱛᱚ ᱠᱷᱚᱱ ᱢᱟᱲᱟᱝ ᱨᱮᱫᱚᱧ ᱞᱟᱹᱭ ᱟᱯᱮ ᱠᱟᱱᱟ, 5 ᱥᱮᱨᱢᱟ ᱯᱩᱨᱟᱹᱣ ᱰᱤᱡᱮ ᱞᱟᱜᱽᱲᱮ ᱮᱱᱮᱡ ᱦᱮᱯᱨᱟᱣ 2026, ᱚᱨᱜᱟᱱᱟᱭᱤᱡᱽ ᱵᱟᱭ ASU ᱵᱟᱣᱨᱟ, ᱴᱷᱟᱶ ᱵᱟᱣᱨᱟ ᱡᱟᱶᱟᱭ ᱴᱚᱞᱟ, ᱯᱳᱥᱴ ᱚᱯᱷᱤᱥ ᱞᱚᱠᱷᱢᱤᱯᱩᱥᱤ, ᱛᱷᱟᱱᱟ ᱵᱟᱨᱤᱯᱚᱫᱟ ᱥᱚᱫᱚᱨ᱾ ᱱᱚᱣᱟ ᱫᱚ ᱱᱟᱜ ᱛᱟᱵᱚᱱ ᱵᱟᱨᱤᱯᱚᱫᱟ ᱛᱷᱟᱱᱟ ᱥᱚᱫᱟᱜ, ᱡᱤᱞᱟ ᱢᱚᱭᱩᱨᱵᱷᱚᱸᱡᱽ, ᱳᱰᱤᱥᱟ᱾ ᱛᱟᱹᱨᱤᱠᱷ ᱫᱚ 15/1/2026, ᱜᱩᱨᱩᱵᱟᱨ ᱦᱤᱞᱳᱜ ᱯᱟᱲᱟᱜ ᱠᱟᱱᱟ, ᱡᱟᱦᱟᱸ ᱪᱮ ᱱᱚᱣᱟ ᱫᱚ ᱱᱟᱜ ᱛᱟᱵᱚᱱ ᱥᱟᱠᱨᱟᱛ ᱯᱚᱨᱚᱵᱽ ᱦᱚᱛᱮ ᱛᱮ ᱱᱟᱜ ᱠᱚ ᱦᱩᱭ ᱦᱚᱪᱚᱭᱮᱫᱼᱟ 15 ᱛᱟᱹᱨᱤᱠᱷ᱾ ᱡᱩᱫᱤ ᱵᱚᱱ ᱧᱮᱞ ᱠᱷᱟᱱ ᱫᱚ, ᱡᱟᱦᱟᱸ ᱪᱮ ᱱᱚᱣᱟ 15 ᱛᱟᱹᱨᱤᱠᱷ, 15/1/2026, ᱤᱱᱟᱹ ᱦᱤᱞᱳᱜ ᱪᱮᱫ ᱪᱮᱫ ᱠᱚ ᱱᱟᱜ ᱢᱮᱱᱟᱜ ᱟᱠᱟᱫ ᱛᱟᱵᱚᱱ ᱞᱟᱹᱭ ᱟᱵᱚᱱ ᱠᱟᱹᱱᱟᱹᱧ᱾ ᱡᱟᱦᱟᱸ ᱪᱮ ᱨᱟᱛᱟ ᱠᱩᱲᱤ ᱵᱟᱠᱷᱨᱟ ᱠᱷᱮᱲᱚ ᱢᱮᱱᱟᱜ ᱟᱠᱟᱫᱼᱟ, ᱡᱟᱦᱟᱸ ᱞᱮᱠᱟ ᱵᱟᱹᱦᱩ ᱠᱩᱲᱤ ᱯᱮᱱᱟᱞᱴᱤ ᱠᱤᱠ, ᱦᱩᱰᱤᱧ ᱜᱩᱞᱤ, ᱟᱨ ᱥᱤᱨᱯᱷᱟᱹ ᱫᱚ ᱢᱮᱱᱟᱜ ᱟᱠᱟᱫᱼᱟ, ᱮᱛᱚᱦᱚᱵ ᱥᱤᱨᱯᱷᱟᱹ ᱠᱟᱸᱥᱟ ᱛᱷᱟᱹᱨᱤ, ᱟᱨ ᱫᱚᱥᱟᱨ ᱥᱤᱨᱯᱷᱟᱹ ᱫᱚ ᱜᱷᱟᱜᱽᱨᱟ ᱢᱮᱱᱟᱜ ᱟᱠᱟᱫᱼᱟ, ᱟᱨ ᱛᱮᱥᱟᱨ ᱥᱤᱨᱯᱷᱟᱹ ᱫᱚ ᱵᱟᱹᱞᱴᱤ᱾ ᱚᱱᱠᱟ ᱜᱮ ᱢᱮᱱᱟᱜ ᱟᱠᱟᱫᱼᱟ, ᱡᱟᱦᱟᱸ ᱪᱮ ᱠᱩᱲᱤ ᱵᱤᱭᱟᱨ ᱵᱚᱛᱚᱞ ᱨᱮ ᱫᱟᱜ ᱟᱸᱡᱽᱞᱮ ᱯᱮᱨᱮᱡ ᱢᱮᱱᱟᱜ ᱟᱠᱟᱫᱼᱟ, ᱛᱟᱨᱯᱚᱨᱮ ᱰᱟᱺᱜᱩᱣᱟᱹ ᱠᱩᱲᱤ ᱪᱚᱯᱚᱞ ᱵᱟᱪᱷᱟᱣ ᱢᱮᱱᱟᱜ ᱟᱠᱟᱫᱼᱟ, ᱛᱟᱨᱯᱚᱨᱮ ᱵᱟᱹᱦᱩ ᱠᱩᱲᱤ ᱫᱟᱹᱲ ᱫᱮᱠᱷᱟᱣ ᱢᱮᱱᱟᱜ ᱟᱠᱟᱫᱼᱟ, ᱯᱟᱸᱪ ᱡᱚᱱ ᱵᱟᱵᱮᱨ ᱚᱨ ᱟᱨ ᱛᱟᱵᱚᱱ ᱱᱟᱜ ᱢᱮᱱᱟᱜ ᱟᱠᱟᱫᱼᱟ᱾ ᱟᱨ ᱥᱤᱨᱯᱷᱟᱹ ᱫᱚ ᱚᱱᱮ ᱚᱱᱠᱟ ᱱᱟᱜ ᱛᱟᱵᱚᱱ, ᱡᱟᱦᱟᱸ ᱪᱮ ᱛᱤᱱᱴᱟ ᱯᱩᱨᱚᱥᱠᱟᱨ ᱠᱟᱛᱮ ᱱᱟᱜ ᱢᱮᱱᱟᱜ ᱟᱠᱟᱫ ᱛᱟᱵᱚᱱ, ᱛᱟᱨᱟ ᱠᱚᱫᱚ ᱱᱟᱜ ᱵᱟᱠᱚ ᱢᱮᱱᱥᱚᱱ ᱩᱛᱟᱹᱨ ᱟᱠᱟᱫᱼᱟ᱾ ᱟᱨ ᱡᱟᱦᱟᱸ ᱪᱮ ᱱᱚᱣᱟ ᱡᱟᱦᱟᱸ ᱛᱤᱱᱟᱹᱜ ᱜᱟᱱ ᱠᱷᱮᱲᱚ ᱠᱚ ᱢᱮᱱᱟᱜ ᱠᱚ, ᱚᱱᱟ 3ᱴᱟ PM ᱠᱷᱚᱱᱟᱜ ᱛᱟᱵᱚᱱ ᱦᱩᱭᱩᱜᱼᱟ᱾ ᱟᱨ ᱠᱟᱹᱴᱤᱡ ᱜᱤᱫᱽᱨᱟᱹ ᱠᱚ ᱞᱟᱹᱜᱤᱫ ᱦᱚᱸ ᱛᱟᱵᱚᱱ ᱢᱮᱱᱟᱜ ᱟᱠᱟᱫ ᱜᱮ, ᱡᱟᱦᱟᱸ ᱞᱮᱠᱟ ᱚᱝᱠᱚ ᱠᱚᱥᱟ 1 ᱠᱷᱚᱱ 5 ᱠᱞᱟᱥ ᱫᱷᱟᱹᱵᱤᱡ ᱯᱮᱭᱟ ᱜᱮ ᱱᱟᱜ ᱥᱤᱨᱯᱷᱟᱹ ᱫᱚ ᱢᱮᱱᱟᱜ ᱟᱠᱟᱫ᱾ ᱛᱟᱨᱯᱚᱨᱮ ᱠᱩᱲᱤ ᱜᱤᱫᱽᱨᱟᱹ ᱪᱮ ᱢᱤᱫᱴᱟᱝ ᱠᱟᱴᱟ ᱛᱮ ᱫᱟᱹᱲ ᱢᱮᱱᱟᱜ ᱟᱠᱟᱫ, ᱟᱨᱦᱚᱸ ᱠᱚᱲᱟ ᱜᱤᱫᱽᱨᱟᱹ ᱡᱟᱦᱟᱸ ᱪᱮ ᱨᱮᱴᱚ ᱫᱟᱹᱲ ᱢᱮᱱᱟᱜ ᱟᱠᱟᱫ 1 ᱠᱷᱚᱱ 5 ᱠᱞᱟᱥ ᱫᱷᱟᱹᱵᱤᱡ, ᱟᱨ ᱥᱤᱨᱯᱷᱟᱹ ᱫᱚ ᱱᱟᱜ ᱯᱮᱭᱟ ᱜᱮ ᱢᱮᱱᱟᱜ ᱟᱠᱟᱫᱼᱟ᱾ ᱟᱨ ᱰᱤᱡᱮ ᱞᱟᱜᱽᱲᱮ ᱮᱱᱮᱡ ᱛᱟᱵᱚᱱ ᱢᱮᱱᱟᱜ ᱟᱠᱟᱫᱼᱟ, ᱡᱟᱦᱟᱸ ᱫᱚ 4ᱴᱟ ᱯᱤᱮᱢ ᱠᱷᱚᱱ᱾ ᱟᱨ ᱥᱤᱨᱯᱟᱹ ᱱᱟᱜ ᱢᱮᱱᱟᱜ ᱟᱠᱟᱫ ᱛᱟᱵᱚᱱ, ᱡᱟᱦᱟᱸ ᱞᱮᱠᱟ ᱮᱛᱚᱦᱚᱵ ᱥᱤᱨᱯᱟᱹ ᱫᱚ ᱢᱟᱨᱟᱝ ᱰᱮᱠᱪᱤ, ᱫᱚᱥᱟᱨ ᱥᱤᱨᱯᱟᱹ ᱫᱚ ᱥᱤᱞᱵᱷᱟᱨ ᱜᱷᱟᱜᱽᱨᱟ, ᱛᱮᱥᱟᱨ ᱥᱤᱨᱯᱟᱹ ᱫᱚ ᱥᱤᱞᱵᱷᱟᱨ ᱜᱷᱟᱜᱽᱨᱟ᱾ 4 ᱠᱷᱚᱱ 15 ᱫᱷᱟᱹᱵᱤᱡ ᱚᱱᱠᱟ ᱜᱮ ᱱᱟᱜ ᱛᱟᱵᱚᱱ ᱠᱳᱞᱠᱟᱛᱟ ᱪᱷᱟᱯᱟ ᱥᱟᱹᱲᱤ ᱢᱮᱱᱟᱜ ᱟᱠᱟᱫᱼᱟ᱾ ᱟᱨ ᱠᱚᱲᱟ ᱵᱟᱠᱷᱨᱟ ᱛᱮᱦᱚᱸ ᱱᱟᱜ ᱯᱟᱸᱪᱴᱤ ᱜᱟᱢᱪᱷᱟ ᱢᱮᱱᱟᱜ ᱟᱠᱟᱫᱼᱟ᱾ ᱛᱚ ᱱᱚᱜᱼᱚᱭ ᱱᱚᱝᱠᱟ ᱡᱟᱦᱟᱸ ᱪᱮ ᱱᱚᱣᱟ ᱵᱟᱣᱨᱟ ᱨᱮ ᱛᱟᱵᱚᱱ ᱱᱟᱜ ᱢᱮᱱᱟᱜ ᱟᱠᱟᱫ ᱱᱚᱣᱟ ᱥᱟᱠᱨᱟᱛ ᱯᱚᱨᱚᱵᱽ ᱦᱚᱛᱮ ᱛᱮ ᱱᱚᱜᱼᱚᱭ ᱱᱚᱝᱠᱟ ᱠᱤᱪᱷᱩ ᱜᱟᱱ ᱥᱯᱳᱨᱴᱥ ᱠᱚ ᱥᱟᱶᱛᱮ ᱱᱚᱝᱠᱟ ᱰᱤᱡᱮ ᱞᱟᱜᱽᱲᱮ ᱮᱱᱮᱡ ᱱᱟᱜ ᱠᱚ ᱦᱩᱭ ᱦᱚᱪᱚᱭᱮᱫᱼᱟ᱾ ᱛᱚ 15 ᱛᱟᱹᱨᱤᱠᱷ ᱛᱟᱵᱚᱱ ᱢᱮᱱᱟᱜ ᱟᱠᱟᱫ, 15/1/2026᱾ ᱱᱚᱜᱼᱚᱭ ᱱᱚᱝᱠᱟ ᱱᱟᱜ ᱛᱟᱵᱚᱱ ᱚᱸᱰᱮ ᱱᱚᱣᱟ ᱠᱷᱮᱲᱚ ᱠᱚ ᱟᱨ ᱵᱟᱝ ᱱᱟᱜ ᱱᱚᱣᱟ ᱮᱱᱮᱡ ᱥᱮᱨᱮᱧ ᱠᱚ ᱱᱟᱜ ᱠᱚ ᱫᱚᱦᱚ ᱟᱠᱟᱫᱼᱟ᱾ ᱚᱱᱟ ᱯᱚᱨᱮᱧ ᱞᱟᱹᱭ ᱟᱯᱮ ᱠᱟᱱᱟ 4 ᱥᱮᱨᱢᱟ ᱯᱩᱨᱟᱹᱣ ᱞᱟᱜᱽᱲᱮ ᱮᱱᱮᱡ ᱦᱮᱯᱨᱟᱣ, ᱟᱹᱛᱩ ᱪᱟᱯᱚᱞ, ᱯᱳᱥᱴ ᱚᱯᱷᱤᱥ ᱦᱟᱛᱤᱭᱟ, ᱛᱷᱟᱱᱟ ᱜᱩᱨᱢᱮᱥᱟᱹᱬᱤ, ᱟᱵᱚ ᱵᱷᱚᱸᱡᱽ ᱫᱤᱥᱚᱢ ᱳᱰᱤᱥᱟ ᱜᱮ ᱯᱟᱲᱟᱜ ᱠᱟᱱᱟ᱾ ᱛᱟᱹᱨᱤᱠᱷ ᱵᱚᱱ ᱧᱮᱞ ᱠᱷᱟᱱ ᱫᱚ 17/1/2026 ᱥᱚᱱᱤᱵᱟᱨ ᱦᱤᱞᱳᱜ ᱯᱟᱲᱟᱜ ᱠᱟᱱᱟ᱾ ᱱᱚᱜᱼᱚᱭ ᱱᱚᱝᱠᱟ ᱞᱟᱜᱽᱲᱮ ᱮᱱᱮᱡ ᱦᱮᱯᱨᱟᱣ ᱱᱟᱜ ᱠᱚ ᱫᱚᱦᱚ ᱟᱠᱟᱫᱼᱟ 17 ᱛᱟᱹᱨᱤᱠᱷ᱾ ᱟᱨ ᱢᱟᱹᱫᱟᱹᱲᱤᱭᱟᱹ ᱠᱚᱣᱟᱜ ᱞᱤᱥᱴ ᱯᱩᱨᱟᱹᱯᱩᱨᱤ ᱱᱟᱜ ᱠᱚ ᱢᱮᱱᱥᱚᱱ ᱩᱛᱟᱹᱨ ᱟᱠᱟᱫ, ᱥᱮᱴᱮᱨᱚᱜ ᱠᱟᱱᱟ ᱠᱚ, ᱡᱟᱦᱟᱸ ᱪᱮ ᱠᱮᱰᱤᱥᱤ ᱡᱷᱟᱹᱵᱩᱠᱚᱪᱟ ᱨᱟᱝᱜᱟᱢᱟᱹᱴᱤᱭᱟᱹ, ᱵᱷᱚᱸᱡᱽ ᱵᱟᱜᱟᱱ ᱡᱚᱜᱚᱱᱱᱟᱛᱷᱯᱩᱨ, ᱠᱮᱥᱚᱨ ᱜᱟᱹᱰᱭᱟᱹ, ᱡᱟᱦᱟᱸ ᱪᱮ ᱠᱮᱥᱚᱨ ᱜᱟᱹᱰᱭᱟᱹ ᱫᱩᱞᱠᱤ᱾ ᱟᱨ ᱥᱤᱨᱯᱟᱹ ᱡᱩᱫᱤ ᱵᱚᱱ ᱧᱮᱞ ᱠᱷᱟᱱ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫ, ᱥᱯᱮᱥᱟᱞ ᱟᱴᱨᱟᱠᱥᱚᱱ ᱢᱤᱥ ᱪᱷᱟᱯᱚᱞ ᱰᱨᱮᱥᱤᱝ ᱴᱮᱵᱩᱞ ᱢᱮᱱᱟᱜ ᱟᱠᱟᱫ, ᱟᱨ ᱱᱟᱯᱟᱭ ᱞᱩᱠ ᱵᱟᱠᱷᱨᱟ ᱥᱤᱨᱯᱟᱹ ᱢᱮᱱᱟᱜ ᱟᱠᱟᱫ, ᱮᱛᱚᱦᱚᱵ ᱥᱤᱨᱯᱟᱹ ᱰᱨᱮᱥᱤᱝ ᱴᱮᱵᱩᱞ, ᱫᱚᱥᱟᱨ ᱥᱤᱨᱯᱟᱹ ᱰᱨᱮᱥᱤᱝ ᱴᱮᱵᱩᱞ, ᱛᱮᱥᱟᱨ ᱥᱤᱨᱯᱟᱹ ᱫᱚ ᱨᱩᱯᱟᱹ ᱢᱩᱫᱟᱹᱢ, ᱟᱨ ᱯᱩᱱᱟᱜ ᱥᱤᱨᱯᱟᱹ ᱫᱚ ᱥᱚᱱᱟ ᱯᱷᱩᱞᱤ᱾ ᱚᱱᱠᱟᱜᱮ 5, 6, 7, 8 ᱢᱮᱱᱟᱜ ᱟᱠᱟᱫ ᱜᱷᱟᱜᱽᱨᱟ, 9, 10, 11, 12 ᱢᱮᱱᱟᱜ ᱟᱠᱟᱫ ᱦᱟᱱᱫᱟ᱾ ᱟᱨᱦᱚᱸ ᱚᱱᱠᱟᱜᱮ ᱮᱱᱮᱡ ᱟᱹᱭᱩᱨ ᱵᱟᱠᱷᱨᱟ ᱥᱤᱨᱯᱟᱹ ᱢᱮᱱᱟᱜ ᱟᱠᱟᱫ, ᱮᱛᱚᱦᱚᱵ ᱥᱤᱨᱯᱟᱹ ᱰᱨᱮᱥᱤᱝ ᱴᱮᱵᱩᱞ, ᱫᱚᱥᱟᱨ ᱥᱤᱨᱯᱟᱹ ᱨᱩᱯᱟᱹ ᱢᱩᱫᱟᱹᱢ, ᱟᱨ ᱛᱮᱥᱟᱨ ᱯᱩᱱᱟᱜ ᱫᱚ ᱢᱮᱱᱟᱜ ᱟᱠᱟᱫ ᱥᱚᱱᱟ ᱯᱷᱩᱞᱤ᱾ ᱥᱮᱨᱮᱧ ᱛᱮᱞᱟ ᱥᱤᱨᱯᱟᱹ ᱦᱚᱸ ᱢᱮᱱᱟᱜ ᱟᱠᱟᱫᱼᱟ᱾ ᱮᱛᱚᱦᱚᱵ ᱥᱤᱨᱯᱟᱹ ᱟᱨ ᱫᱚᱥᱟᱨ ᱥᱤᱨᱯᱟᱹ ᱥᱚᱱᱟ ᱯᱷᱩᱞᱤ ᱜᱮ ᱢᱮᱱᱟᱜ ᱟᱠᱟᱫᱼᱟ, ᱵᱟᱨ ᱦᱚᱲ ᱠᱟᱛᱮ ᱱᱟᱜ ᱠᱤᱱ ᱧᱟᱢᱟ᱾ ᱛᱚ ᱱᱚᱜᱼᱚᱭ ᱱᱚᱝᱠᱟ ᱡᱟᱦᱟᱸ ᱪᱮ 4 ᱥᱮᱨᱢᱟ ᱱᱟᱜ ᱦᱩᱭᱩᱜ ᱠᱟᱱᱟ 2026 ᱦᱚᱛᱮ ᱫᱚ, ᱡᱟᱦᱟᱸ ᱪᱮ ᱪᱷᱟᱯᱚᱞ ᱨᱮᱱ ᱠᱟᱹᱢᱤᱭᱟᱱ ᱠᱚᱲᱟ ᱠᱚ ᱱᱚᱜᱼᱚᱭ ᱱᱚᱝᱠᱟᱱᱟᱜ ᱱᱚᱣᱟ ᱛᱩᱢᱫᱟᱜ ᱴᱟᱢᱟᱠ ᱛᱮ ᱞᱟᱜᱽᱲᱮ ᱮᱱᱮᱡ ᱥᱮᱨᱮᱧ ᱱᱟᱜ ᱠᱚ ᱫᱚᱦᱚ ᱟᱠᱟᱫ᱾ 17 ᱛᱟᱹᱨᱤᱠᱷ ᱢᱮᱱᱟᱜ ᱟᱠᱟᱫ, 17/1/2026 ᱥᱚᱱᱤᱵᱟᱨ ᱦᱤᱞᱳᱜ ᱱᱟᱜ ᱯᱟᱲᱟᱜ ᱠᱟᱱᱟ᱾ ᱟᱨ ᱯᱨᱟᱭᱤᱡᱽ ᱟᱹᱰᱤ ᱱᱟᱯᱟᱭ ᱜᱮ ᱱᱚᱜᱼᱚᱭ ᱱᱚᱝᱠᱟᱱᱟᱜ ᱠᱚ ᱫᱚᱦᱚ ᱟᱠᱟᱫᱼᱟ᱾ ᱚᱱᱟ ᱯᱚᱨᱮᱧ ᱞᱟᱹᱭ ᱟᱯᱮ ᱠᱟᱱᱟ ᱯᱷᱩᱴᱵᱚᱞ ᱠᱷᱮᱲᱚ, ᱰᱨᱟᱢᱟ ᱮᱵᱚᱝ ᱥᱯᱳᱨᱴᱥ ᱫᱷᱟᱢᱟᱠᱟ 2026, ᱥᱛᱷᱟᱱ ᱵᱩᱰᱟᱢᱚᱨᱟ, ᱯᱳᱥᱴ ᱚᱯᱷᱤᱥ ᱥᱟᱱ ᱡᱟᱢᱵᱤᱞᱞᱟ, ᱛᱷᱟᱱᱟ ᱵᱤᱥᱳᱭ, ᱡᱤᱞᱟ ᱢᱚᱭᱩᱨᱵᱷᱚᱸᱡᱽ, ᱳᱰᱤᱥᱟ᱾ ᱚᱨᱜᱟᱱᱟᱭᱤᱡᱽ ᱵᱟᱭ ᱠᱷᱟᱨᱠᱷᱟᱭ ᱠᱞᱟᱵᱽ ᱵᱩᱰᱟᱢᱚᱨᱟ᱾ ᱟᱨ ᱛᱟᱹᱨᱤᱠᱷ ᱡᱩᱫᱤ ᱵᱚᱱ ᱧᱮᱞ ᱠᱷᱟᱱ ᱫᱚ 16 ᱠᱷᱚᱱ 19 ᱛᱟᱹᱨᱤᱠᱷ ᱛᱟᱵᱚᱱ ᱱᱟᱜ ᱢᱮᱱᱟᱜ ᱟᱠᱟᱫᱼᱟ, ᱡᱟᱦᱟᱸ ᱪᱮ 45ᱛᱚᱢᱚ ᱴᱟᱭᱥᱤᱴ ᱯᱷᱩᱴᱵᱚᱞ ᱴᱩᱨᱱᱟᱢᱮᱱᱴ ᱫᱚ᱾ ᱟᱨ ᱮᱱᱴᱨᱤ ᱯᱷᱤ ᱞᱮᱠᱟᱛᱮ ᱢᱮᱱᱟᱜ ᱟᱠᱟᱫᱼᱟ 3000 ᱴᱟᱠᱟ᱾ ᱟᱨ ᱥᱤᱨᱯᱟᱹ ᱫᱚ ᱢᱮᱱᱟᱜ ᱟᱠᱟᱫ 50,000, 40,000, 15,000, 15,000᱾ ᱟᱨ ᱮᱱᱴᱨᱤ ᱯᱷᱤ ᱞᱟᱥᱴ ᱰᱮᱴ ᱫᱚ ᱱᱟᱜ ᱛᱟᱵᱚᱱ 10/1/2026 ᱫᱷᱟᱹᱵᱤᱡ ᱥᱟᱵᱚᱜᱚᱜᱼᱟ᱾ ᱟᱨ ᱯᱷᱟᱭᱱᱟᱞ ᱮᱱᱮᱡ ᱫᱚ ᱱᱟᱜ ᱛᱟᱵᱚᱱ 20 ᱛᱟᱹᱨᱤᱠᱷ ᱢᱮᱱᱟᱜᱼᱟ, 20/1/2026᱾ ᱟᱨ 20 ᱛᱟᱹᱨᱤᱠᱷ ᱡᱩᱫᱤ ᱵᱚᱱ ᱧᱮᱞ ᱠᱷᱟᱱ ᱢᱚᱝᱜᱚᱞᱵᱟᱨ ᱦᱤᱞᱳᱜ ᱯᱟᱲᱟᱜ ᱠᱟᱱᱟ, 11ᱛᱚᱢ ᱵᱟᱨᱥᱤᱠᱚ ᱵᱷᱮᱴᱟᱨᱟᱱ ᱯᱷᱩᱴᱵᱚᱞ ᱴᱩᱨᱱᱟᱢᱮᱱᱴ ᱢᱮᱱᱟᱜ ᱟᱠᱟᱫᱼᱟ᱾ ᱮᱱᱴᱨᱤ ᱯᱷᱤ ᱢᱮᱱᱟᱜ ᱟᱠᱟᱫᱼᱟ 3000 ᱴᱟᱠᱟ᱾ ᱟᱴᱴᱤ ᱴᱤᱢ ᱱᱟᱜ ᱠᱚ ᱠᱷᱚᱡᱚᱜ ᱠᱟᱱᱟ᱾ ᱟᱨ ᱡᱟᱦᱟᱱᱟᱜ ᱚᱱᱟ ᱢᱟᱲᱟᱝ ᱞᱟᱹᱭᱟᱫ ᱵᱚᱱᱟ, ᱚᱱᱟ ᱨᱮᱫᱚ ᱱᱟᱜ 32ᱴᱤ ᱴᱤᱢ ᱱᱟᱜ ᱠᱚ ᱠᱷᱚᱡᱚᱜ ᱠᱟᱱᱟ᱾ ᱟᱨ ᱱᱚᱣᱟ ᱨᱮᱫᱚ ᱱᱟᱜ ᱟᱴᱴᱤ ᱴᱤᱢ᱾ ᱟᱨ ᱥᱤᱨᱯᱟᱹ ᱞᱮᱠᱟᱛᱮ ᱢᱮᱱᱟᱜ ᱟᱠᱟᱫ 15,000, 10,000 ᱱᱟᱜ ᱢᱮᱱᱟᱜ ᱟᱠᱟᱫᱼᱟ᱾ ᱚᱱᱟ ᱯᱚᱨᱮ ᱡᱟᱦᱟᱸ ᱪᱮ 21 ᱛᱟᱹᱨᱤᱠᱷ ᱛᱟᱵᱚᱱ ᱵᱩᱫᱷᱵᱟᱨ ᱦᱤᱞᱳᱜ ᱯᱟᱲᱟᱜ ᱠᱟᱱᱟ, ᱡᱟᱦᱟᱸ ᱪᱮ 28ᱛᱚᱢᱚ ᱰᱮ ᱴᱟᱭᱤᱢ ᱟᱹᱫᱤᱵᱟᱹᱥᱤ ᱰᱨᱟᱢᱟ ᱯᱨᱚᱛᱤᱡᱳᱜᱤᱛᱟ ᱢᱮᱱᱟᱜ ᱟᱠᱟᱫᱼᱟ᱾ ᱮᱱᱴᱨᱤ ᱯᱷᱤ ᱫᱚ 1500 ᱴᱟᱠᱟ ᱥᱟᱵᱚᱜᱚᱜ ᱠᱟᱱᱟ᱾ ᱟᱨ ᱞᱟᱥᱴ ᱰᱮᱴ ᱫᱚ ᱱᱟᱜ ᱠᱚ ᱥᱟᱵᱮᱜᱼᱟ ᱮᱱᱴᱨᱤ ᱯᱷᱤ ᱨᱮᱱᱟᱜ 10/1/2026 ᱫᱷᱟᱹᱵᱤᱡ᱾ ᱟᱨ ᱥᱤᱢᱤᱛ ᱫᱚᱲᱚ ᱛᱟᱵᱚᱱ ᱯᱟᱸᱪᱴᱤ ᱱᱟᱜ ᱛᱟᱵᱚᱱ᱾ ᱟᱨ ᱥᱤᱨᱯᱟᱹ ᱢᱮᱱᱟᱜ ᱟᱠᱟᱫ 10,000, 8,000, 7,000, 6,500 ᱱᱚᱝᱠᱟᱱᱟᱜ ᱢᱮᱱᱟᱜ ᱟᱠᱟᱫ᱾ ᱚᱱᱟ ᱯᱚᱨᱮ 22 ᱛᱟᱹᱨᱤᱠᱷ, 22/1/2026, ᱜᱩᱨᱩᱵᱟᱨ ᱦᱤᱞᱳᱜ ᱯᱟᱲᱟᱜ ᱠᱟᱱᱟ, ᱡᱟᱦᱟᱸ ᱪᱮ 36ᱛᱚᱢᱚ ᱠᱨᱤᱰᱟ ᱯᱨᱚᱛᱤᱡᱳᱜᱤᱛᱟ ᱢᱮᱱᱟᱜ ᱟᱠᱟᱫᱼᱟ᱾ ᱡᱟᱦᱟᱸ ᱞᱮᱠᱟ ᱥᱤᱥᱩ ᱵᱟᱲᱟ ᱠᱚᱣᱟᱜ 200 ᱢᱤᱴᱟᱨ ᱫᱟᱹᱣᱲᱟᱹ, ᱨᱮᱠᱚ ᱰᱟᱱᱥ, ᱠᱩᱠᱲᱟ ᱞᱟᱹᱲᱦᱟᱹᱭ, ᱵᱮᱝᱜᱚᱲᱤᱭᱟ, ᱚᱱᱠᱟᱜᱮ ᱥᱤᱥᱩ ᱵᱟᱲᱟ ᱠᱚᱣᱟᱜ 200 ᱢᱤᱴᱟᱨ ᱫᱟᱹᱣᱲᱟᱹ, ᱨᱮᱠᱚ ᱰᱟᱱᱥ, ᱵᱮᱞᱩᱱ ᱯᱷᱚᱞ, ᱚᱱᱠᱟᱜᱮ ᱥᱤᱥᱩ ᱵᱟᱲᱟ ᱠᱚᱣᱟᱜ ᱟᱨ ᱵᱟᱝ ᱥᱤᱥᱩ ᱵᱟᱲᱟ ᱠᱚᱣᱟᱜ ᱚᱝᱠᱚ ᱠᱚᱥᱟ ᱢᱮᱱᱟᱜ ᱟᱠᱟᱫ, ᱵᱟᱲᱟ ᱠᱚᱣᱟᱜ 400 ᱢᱤᱴᱟᱨ ᱫᱟᱹᱣᱲᱟᱹ, 800 ᱢᱤᱴᱟᱨ ᱫᱟᱹᱣᱲᱟᱹ, ᱵᱚᱭᱚᱥᱠᱚ ᱠᱚᱣᱟᱜ 800 ᱢᱤᱴᱟᱨ ᱫᱟᱹᱣᱲᱟᱹ, 1600 ᱢᱤᱴᱟᱨ ᱫᱟᱹᱣᱲᱟᱹ, ᱵᱟᱲᱜᱮ ᱠᱚᱣᱟᱜ 400 ᱢᱤᱴᱟᱨ ᱫᱟᱹᱣᱲᱟᱹ, ᱥᱛᱷᱟᱱ ᱚᱫᱷᱤᱠᱟᱨ, ᱵᱟᱹᱦᱩ ᱠᱩᱲᱤ ᱠᱚᱣᱟᱜ ᱵᱚᱞ ᱛᱷᱤᱭᱟᱹ, ᱛᱟᱨᱯᱚᱨᱮ ᱵᱨᱤᱫᱷᱚ ᱠᱚᱣᱟᱜ 200 ᱢᱤᱴᱟᱨ ᱫᱟᱹᱣᱲᱟᱹ᱾ ᱟᱨ ᱵᱩᱰᱷᱤ ᱜᱟᱹᱲᱤ ᱰᱟᱱᱴᱟ ᱱᱟᱪᱚ, ᱦᱚᱲ ᱱᱟᱪᱚ ᱞᱟᱹᱜᱤᱫ ᱥᱚᱛᱚᱱᱛᱨᱚ ᱥᱤᱨᱯᱟᱹ ᱯᱨᱟᱭᱤᱡᱽ ᱦᱚᱸ ᱢᱮᱱᱟᱜ ᱟᱠᱟᱫᱼᱟ᱾ ᱛᱚ ᱱᱚᱜᱼᱚᱭ ᱱᱚᱝᱠᱟ ᱡᱟᱦᱟᱸ ᱪᱮ ᱵᱩᱰᱟ ᱢᱚᱨᱟ ᱛᱟᱵᱚᱱ ᱱᱚᱣᱟ ᱱᱟᱜ ᱢᱮᱱᱟᱜ ᱟᱠᱟᱫᱼᱟ, ᱡᱟᱦᱟᱸ ᱪᱮ ᱛᱟᱹᱨᱤᱠᱷ ᱡᱩᱫᱤ ᱠᱷᱟᱱ ᱫᱚ 16 ᱠᱷᱚᱱ 19 ᱫᱷᱟᱹᱵᱤᱡ ᱫᱚ ᱯᱷᱩᱴᱵᱚᱞ ᱴᱩᱨᱱᱟᱢᱮᱱᱴ, ᱟᱨᱦᱚᱸ ᱚᱱᱠᱟ ᱜᱮ ᱛᱟᱵᱚᱱ ᱡᱟᱦᱟᱸ ᱪᱮ ᱵᱷᱮᱴᱟᱨᱟᱱ ᱠᱚᱣᱟᱜ ᱦᱚᱸ ᱢᱮᱱᱟᱜ ᱟᱠᱟᱫᱼᱟ ᱯᱷᱩᱴᱵᱚᱞ ᱮᱱᱮᱡ, ᱟᱨ ᱟᱹᱫᱤᱵᱟᱹᱥᱤ ᱰᱨᱟᱢᱟ ᱠᱚᱢᱯᱤᱴᱤᱥᱚᱱ ᱦᱚᱸ ᱢᱮᱱᱟᱜ ᱟᱠᱟᱫᱼᱟ, ᱥᱟᱶᱛᱮ ᱥᱯᱳᱨᱴᱥ ᱠᱚ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ ᱟᱹᱰᱤ ᱱᱟᱯᱟᱭ ᱜᱮ ᱱᱩᱠᱩ ᱵᱩᱰᱟ ᱢᱚᱨᱟ ᱨᱮᱱ ᱠᱚᱢᱤᱴᱤ ᱠᱚᱲᱟ ᱠᱚ ᱱᱚᱜᱼᱚ ᱱᱚᱝᱠᱟᱱᱟᱜ ᱠᱚ ᱦᱚᱪᱚ ᱟᱹᱰᱤ ᱱᱟᱯᱟᱭ ᱜᱮ ᱚᱸᱰᱮ ᱦᱚᱸ ᱡᱟᱣ ᱥᱮᱨᱢᱟ ᱞᱮᱠᱟ ᱜᱮ ᱱᱮᱥ ᱱᱟᱜ ᱚᱸᱰᱮ ᱦᱩᱭᱩᱜᱼᱟ᱾ ᱚᱱᱟ ᱯᱚᱨᱮᱧ ᱞᱟᱹᱭ ᱟᱯᱮ ᱠᱟᱱᱟ 52 years sports and football tournament 2026 ᱡᱟᱴᱤᱭᱟᱥᱚᱲ, organized by Bidu Chandan Youth Club ᱡᱟᱴᱤᱭᱟᱥᱚᱲ᱾ ᱟᱨ ᱡᱟᱦᱟᱱᱟᱜ ᱛᱟᱵᱚᱱ ᱯᱷᱩᱴᱵᱚᱞ ᱮᱱᱮᱡ ᱢᱮᱱᱟᱜ ᱟᱠᱟᱫ, ᱚᱱᱟ ᱫᱚ ᱱᱟᱜ ᱡᱟᱴᱤᱭᱟᱥᱚᱲ ᱯᱷᱩᱴᱵᱚᱞ ᱜᱨᱟᱣᱩᱱᱰ ᱨᱮ ᱱᱟᱜ ᱛᱟᱵᱚᱱ ᱦᱩᱭᱩᱜᱼᱟ᱾ ᱯᱳᱥᱴ ᱚᱯᱷᱤᱥ ᱯᱟᱲᱟᱜ ᱠᱟᱱᱟ ᱯᱚᱠᱷᱟᱨᱤᱭᱟ, ᱵᱷᱟᱭᱟ ᱥᱟᱨᱚᱥᱠᱚᱱᱟ, ᱢᱚᱭᱩᱨᱵᱷᱚᱸᱡᱽ, ᱳᱰᱤᱥᱟ᱾ ᱛᱟᱹᱨᱤᱠᱷ ᱫᱚ 19 ᱡᱟᱱᱩᱣᱟᱨᱤ 2026 ᱠᱷᱚᱱ 21 ᱡᱟᱱᱩᱣᱟᱨᱤ 2026᱾ ᱮᱱᱴᱨᱤ ᱯᱷᱤ ᱫᱚ 2500 ᱴᱟᱠᱟ ᱥᱟᱵᱚᱜᱚᱜ ᱠᱟᱱᱟ᱾ ᱴᱤᱢ ᱫᱚ ᱱᱟᱜ 24ᱴᱤ᱾ ᱟᱨ ᱯᱨᱟᱭᱤᱡᱽ ᱫᱚ ᱢᱮᱱᱟᱜ ᱟᱠᱟᱫ 30,000 ᱴᱟᱠᱟ, ᱮᱛᱚᱦᱚᱵ ᱥᱤᱨᱯᱟᱹ, ᱫᱚᱥᱟᱨ ᱥᱤᱨᱯᱟᱹ 20,000 ᱴᱟᱠᱟ, ᱛᱮᱥᱟᱨ ᱥᱤᱨᱯᱟᱹ ᱫᱚ 10,000 ᱴᱟᱠᱟ, ᱯᱩᱱᱟᱜ ᱥᱤᱨᱯᱟᱹ ᱫᱚ 10,000 ᱴᱟᱠᱟ᱾ ᱚᱱᱟ ᱥᱟᱶᱛᱮ ᱡᱟᱦᱟᱸ ᱪᱮ ᱥᱯᱮᱥᱟᱞ ᱫᱷᱟᱢᱟᱠᱟ ᱢᱮᱱᱟᱜ ᱟᱠᱟᱫ ᱰᱤᱡᱮ ᱞᱟᱜᱽᱲᱮ ᱮᱱᱮᱡ 21 ᱛᱟᱹᱨᱤᱠᱷ ᱛᱟᱵᱚᱱ ᱦᱟᱸᱜ ᱢᱮᱱᱟᱜ ᱟᱠᱟᱫ᱾ ᱟᱨ ᱯᱨᱟᱭᱤᱡᱽ ᱫᱚ ᱢᱮᱱᱟᱜ ᱟᱠᱟᱫ ᱡᱟᱦᱟᱸ ᱪᱮ 1 ᱠᱷᱚᱱ 5 ᱦᱟᱹᱵᱤᱡ ᱰᱨᱮᱥᱤᱝ ᱴᱮᱵᱩᱞ ᱢᱮᱱᱟᱜ ᱟᱠᱟᱫ, 6 ᱠᱷᱚᱱ 10 ᱦᱟᱹᱵᱤᱡ ᱫᱚ ᱥᱚᱱᱟ ᱯᱷᱩᱞᱤ ᱢᱮᱱᱟᱜ ᱟᱠᱟᱫ᱾ ᱡᱟᱦᱟᱸ ᱪᱮ ᱡᱟᱹᱛᱤᱭᱚ ᱥᱚᱲᱚᱠ ᱨᱮᱱᱟᱜ ᱛᱟᱵᱚᱱ ᱢᱮᱱᱟᱜ ᱟᱠᱟᱫᱼᱟ ᱱᱚᱣᱟ ᱯᱷᱩᱴᱵᱚᱞ ᱮᱱᱮᱡ ᱥᱟᱶᱛᱮ ᱱᱚᱜᱼᱚ ᱱᱚᱝᱠᱟ ᱮᱱᱮᱡ ᱥᱮᱨᱮᱧ ᱠᱷᱚᱱᱟᱜ ᱠᱚ ᱫᱚᱦᱚ ᱟᱠᱟᱫ᱾ ᱟᱹᱰᱤ ᱱᱟᱯᱟᱭ ᱜᱮ ᱱᱚᱜᱼᱚ ᱱᱚᱝᱠᱟᱱᱟᱜ ᱠᱚ ᱥᱟᱡᱟᱣ ᱥᱟᱯᱲᱟᱣ ᱠᱚ ᱠᱚᱢᱤᱴᱤ ᱠᱚ ᱟᱹᱰᱤ ᱱᱟᱯᱟᱭ ᱜᱮ ᱚᱸᱰᱮ ᱠᱷᱚᱱᱟᱜ ᱦᱩᱭᱩᱜᱼᱟ᱾ ᱚᱱᱟ ᱯᱚᱨᱮᱧ ᱞᱟᱹᱭ ᱟᱯᱮ ᱠᱟᱱᱟ ᱪᱚᱨᱚᱥᱩᱨᱛᱚᱢᱚ ᱠᱨᱤᱰᱟ ᱳ ᱯᱚᱞᱤ ᱱᱨᱩᱛᱛᱚ ᱯᱨᱚᱛᱤᱡᱳᱜᱤᱛᱟ 2026, ᱥᱛᱷᱟᱱ ᱜᱚᱦᱤᱨᱟ ᱯᱳᱥᱴ ᱚᱯᱷᱤᱥ, ᱵᱚᱲᱠᱩᱞᱟᱹᱭ ᱵᱤᱨᱟᱹ, ᱟᱵᱚ ᱱᱚᱣᱟ ᱵᱷᱚᱸᱡᱽ ᱫᱤᱥᱚᱢ ᱳᱰᱤᱥᱟ ᱜᱮ᱾ ᱟᱭᱳᱡᱚᱠ ᱮᱵᱷᱟᱨᱜᱨᱤᱱ ᱭᱩᱵᱚᱠ ᱥᱚᱝᱜᱷᱚ ᱜᱚᱦᱤᱨᱟ᱾ ᱛᱟᱹᱨᱤᱠᱷ ᱵᱚᱱ ᱧᱮᱞ ᱠᱷᱟᱱ ᱫᱚ, ᱟᱹᱰᱤ 22 ᱛᱟᱹᱨᱤᱠᱷ ᱵᱚᱱ ᱧᱮᱞ ᱠᱷᱟᱱ ᱫᱚ ᱠᱤᱪᱷᱩ ᱜᱟᱱ ᱯᱨᱳᱜᱨᱟᱢ ᱦᱚᱸ ᱛᱟᱵᱚᱱ ᱢᱮᱱᱟᱜ ᱟᱠᱟᱫ ᱜᱮᱭᱟ, ᱡᱟᱦᱟᱸ ᱞᱮᱠᱟ ᱠᱟᱸᱰᱚ ᱵᱤᱸᱫᱟ, ᱚᱱᱟ ᱫᱚ ᱵᱚᱭᱚᱥᱠᱚ ᱵᱤᱵᱷᱟᱜᱽ, ᱛᱟᱨᱯᱚᱨᱮ ᱵᱟᱲᱚᱠ ᱵᱤᱵᱷᱟᱜᱽ ᱫᱚ 400 ᱢᱤᱴᱟᱨ ᱫᱟᱹᱣᱲᱟᱹ, ᱵᱟᱞᱤᱠᱟ ᱵᱤᱵᱷᱟᱜᱽ ᱫᱚ 240 ᱢᱤᱴᱟᱨ ᱫᱟᱹᱣᱲᱟᱹ ᱢᱮᱱᱟᱜ ᱟᱠᱟᱫ, ᱛᱟᱨᱯᱚᱨᱮ ᱥᱠᱤᱯᱤᱝ ᱢᱮᱱᱟᱜ ᱟᱠᱟᱫ ᱛᱟᱵᱚᱱ᱾ ᱟᱨ 23 ᱛᱟᱹᱨᱤᱠᱷ ᱠᱷᱚᱱ ᱚᱱᱠᱟ ᱜᱮ ᱛᱟᱵᱚᱱ ᱥᱯᱳᱨᱴᱥ ᱠᱚ ᱢᱮᱱᱟᱜ ᱟᱠᱟᱫᱼᱟ, ᱡᱟᱦᱟᱸᱧ ᱞᱟᱹᱭᱟᱫ ᱵᱚᱱᱟ ᱚᱱᱟ ᱮᱱᱮᱡ ᱥᱮᱨᱮᱧ, ᱚᱱᱟ ᱫᱚ ᱱᱟᱦᱟᱜ ᱛᱟᱵᱚᱱ ᱡᱟᱦᱟᱸ ᱥᱮ ᱧᱤᱫᱟᱹ ᱱᱟᱦᱟᱜ ᱛᱟᱵᱚᱱ ᱢᱮᱱᱟᱜ ᱟᱠᱟᱫᱼᱟ, ᱡᱟᱦᱟᱸ ᱥᱮ ᱞᱟᱜᱽᱲᱮ ᱮᱱᱮᱡ ᱫᱚ, ᱟᱨ ᱥᱟᱝᱥᱠᱨᱤᱛᱤᱠ ᱠᱟᱨᱡᱚᱠᱨᱚᱢ ᱫᱚ ᱱᱟᱦᱟᱜ 4ᱴᱟ 30 ᱴᱟᱲᱟᱝ ᱨᱮ᱾ ᱛᱚ ᱥᱯᱳᱨᱴᱥ ᱞᱮᱠᱟᱛᱮ ᱛᱟᱵᱚᱱ ᱢᱮᱱᱟᱜ ᱟᱠᱟᱫ, ᱠᱷᱮᱞ ᱠᱩᱫ ᱞᱮᱠᱟᱛᱮ ᱢᱮᱱᱟᱜ ᱟᱠᱟᱫ, ᱡᱟᱦᱟᱸ ᱥᱮ ᱵᱟᱞᱤᱠᱟ ᱵᱤᱵᱷᱟᱜᱽ ᱢᱮᱡᱤᱠ ᱪᱮᱭᱟᱨ, ᱵᱮᱞᱩᱱ ᱯᱷᱚᱴᱟ, ᱚᱝᱠᱚ ᱠᱚᱥᱟ ᱢᱮᱱᱟᱜ ᱟᱠᱟᱫᱼᱟ ᱵᱟᱞᱤᱠᱟ ᱵᱤᱵᱷᱟᱜᱽ ᱞᱮᱠᱟᱛᱮ, ᱵᱟᱲᱚᱠ ᱵᱤᱵᱷᱟᱜᱽ ᱞᱮᱠᱟᱛᱮ ᱚᱝᱠᱚ ᱠᱚᱥᱟ ᱢᱮᱱᱟᱜ ᱟᱠᱟᱫᱼᱟ, ᱛᱟᱨᱯᱚᱨᱮ ᱢᱚᱦᱤᱞᱟ ᱵᱤᱵᱷᱟᱜᱽ ᱞᱮᱠᱟᱛᱮ ᱪᱷᱮᱢᱮᱠ ᱛᱟᱲᱟᱢ ᱢᱮᱱᱟᱜ ᱟᱠᱟᱫᱼᱟ, ᱢᱮᱡᱤᱠ ᱪᱮᱭᱟᱨ ᱢᱮᱱᱟᱜ ᱟᱠᱟᱫᱼᱟ, ᱪᱚᱠᱞᱮᱴ ᱦᱟᱞᱟᱝ ᱢᱮᱱᱟᱜ ᱟᱠᱟᱫᱼᱟ, ᱵᱟᱨᱟᱦᱤ ᱩᱯᱚᱨ ᱢᱮᱱᱟᱜ ᱟᱠᱟᱫᱼᱟ᱾ ᱟᱨ ᱵᱚᱭᱚᱥᱠᱚ ᱵᱤᱵᱷᱟᱜᱽ ᱞᱮᱠᱟᱛᱮ ᱢᱮᱱᱟᱜ ᱟᱠᱟᱫᱼᱟ 1000 ᱢᱤᱴᱟᱨ ᱫᱟᱹᱣᱲᱟᱹ ᱢᱮᱱᱟᱜ ᱟᱠᱟᱫᱼᱟ᱾ ᱟᱨ ᱰᱟᱺᱜᱩᱣᱟᱹ ᱠᱩᱲᱤ ᱠᱚᱣᱟᱜ ᱛᱟᱵᱚᱱ ᱢᱮᱫ ᱮᱥᱮᱫ ᱠᱟᱛᱮᱫ ᱜᱮᱰᱮ ᱥᱟᱵ ᱢᱮᱱᱟᱜ ᱟᱠᱟᱫᱼᱟ᱾ ᱟᱨ ᱦᱟᱲᱟᱢ ᱵᱩᱲᱦᱤ ᱠᱚᱣᱟᱜ ᱫᱟᱹᱣᱲᱟᱹ ᱦᱮᱯᱨᱟᱣ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ ᱛᱟᱵᱚᱱ ᱱᱟᱦᱟᱜ ᱛᱟᱵᱚᱱ ᱱᱚᱣᱟ ᱯᱨᱳᱜᱨᱟᱢ ᱠᱚᱫᱚ ᱱᱟᱦᱟᱜ ᱠᱚ ᱦᱩᱭ ᱦᱚᱪᱚᱭᱮᱫᱼᱟ ᱟᱹᱰᱤ ᱱᱟᱯᱟᱭ ᱜᱮ, ᱡᱟᱦᱟᱸ ᱥᱮ ᱱᱩᱠᱩ ᱜᱚᱦᱤᱨᱟ ᱨᱮᱱ ᱠᱟᱹᱢᱤᱭᱟᱱ ᱠᱚᱲᱟ ᱠᱚ ᱱᱚᱜᱼᱚ ᱱᱚᱝᱠᱟ ᱛᱟᱵᱚᱱ ᱱᱟᱦᱟᱜ ᱢᱮᱱᱟᱜ ᱟᱠᱟᱫᱼᱟ 22 ᱛᱟᱹᱨᱤᱠᱷ ᱟᱨ 23 ᱛᱟᱹᱨᱤᱠᱷ᱾ ᱟᱨ 23 ᱛᱟᱹᱨᱤᱠᱷ ᱫᱚ ᱥᱟᱝᱥᱠᱨᱤᱛᱤᱠ ᱠᱟᱨᱡᱚᱠᱨᱚᱢ ᱦᱚᱸ ᱢᱮᱱᱟᱜ ᱟᱠᱟᱫᱼᱟ 4ᱴᱟ 30 ᱴᱟᱲᱟᱝ ᱨᱮ᱾ ᱮᱛᱚᱦᱚᱵ ᱥᱤᱨᱯᱟᱹ ᱢᱮᱱᱟᱜ ᱟᱠᱟᱫᱼᱟ 6500 ᱴᱟᱠᱟ, ᱫᱚᱥᱟᱨ ᱥᱤᱨᱯᱟᱹ ᱢᱮᱱᱟᱜ ᱟᱠᱟᱫᱼᱟ 5500 ᱴᱟᱠᱟ, ᱛᱮᱥᱟᱨ ᱥᱤᱨᱯᱟᱹ ᱢᱮᱱᱟᱜ ᱟᱠᱟᱫᱼᱟ 4500 ᱴᱟᱠᱟ, ᱯᱩᱱᱟᱜ ᱥᱤᱨᱯᱟᱹ ᱢᱮᱱᱟᱜ ᱟᱠᱟᱫᱼᱟ 3500 ᱴᱟᱠᱟ ᱟᱨ ᱢᱚᱬᱮ ᱥᱤᱨᱯᱟᱹ ᱢᱮᱱᱟᱜ ᱟᱠᱟᱫᱼᱟ 3000 ᱴᱟᱠᱟ᱾ ᱟᱨ 23 ᱛᱟᱹᱨᱤᱠᱷ ᱫᱚ ᱱᱟᱦᱟᱜ ᱡᱟᱦᱟᱸ ᱪᱮ ᱥᱯᱮᱥᱟᱞ ᱟᱴᱨᱟᱠᱥᱚᱱ ᱢᱮᱱᱟᱜ ᱟᱠᱟᱫᱼᱟ, ᱡᱟᱦᱟᱸ ᱪᱮ ᱧᱤᱫᱟᱹ ᱱᱟᱦᱟᱜ ᱛᱟᱵᱚᱱ ᱞᱟᱜᱽᱲᱮ ᱮᱱᱮᱡ ᱢᱮᱱᱟᱜ ᱟᱠᱟᱫᱼᱟ, ᱚᱱᱟ ᱵᱟᱠᱷᱨᱟ ᱯᱨᱟᱭᱤᱡᱽ ᱠᱚ ᱱᱟᱦᱟᱜ ᱠᱚ ᱫᱚᱦᱚ ᱟᱠᱟᱫᱼᱟ᱾ ᱛᱚ ᱱᱚᱜᱼᱚ ᱱᱚᱝᱠᱟ ᱟᱹᱰᱤ ᱱᱟᱯᱟᱭ ᱜᱮ ᱡᱟᱦᱟᱸ ᱪᱮ ᱮᱵᱷᱟᱨᱜᱨᱤᱱ ᱭᱩᱵᱚᱠ ᱥᱚᱝᱜᱷᱚ ᱱᱩᱠᱩ ᱜᱚᱦᱤᱨᱟ ᱨᱮᱱ ᱠᱟᱹᱢᱤᱭᱟᱱ ᱠᱚᱲᱟ ᱠᱚ ᱱᱚᱜᱼᱚ ᱱᱚᱝᱠᱟᱱᱟᱜ ᱠᱚ ᱥᱟᱡᱟᱣ ᱥᱟᱯᱲᱟᱣ ᱟᱠᱟᱫᱼᱟ᱾ ᱱᱚᱜᱼᱚ ᱱᱚᱝᱠᱟ ᱡᱟᱦᱟᱸ ᱪᱮ 74ᱛᱚᱢᱚ ᱱᱟᱦᱟᱜ ᱛᱟᱵᱚᱱ ᱱᱚᱣᱟ ᱠᱨᱤᱰᱟ ᱯᱚᱞᱞᱤ ᱱᱨᱤᱛᱛᱚ ᱯᱨᱚᱛᱤᱡᱳᱜᱤᱛᱟ, ᱥᱯᱳᱨᱴᱥ ᱠᱚ ᱢᱮᱱᱟᱜ ᱟᱠᱟᱫᱼᱟ, ᱟᱹᱰᱤ ᱱᱟᱯᱟᱭ ᱱᱟᱯᱟᱭ ᱤᱱᱴᱟᱨᱮᱥᱴᱤᱝ ᱟᱜ ᱡᱟᱦᱟᱸ ᱪᱮ ᱱᱚᱣᱟ ᱥᱯᱳᱨᱴᱥ ᱠᱚ ᱛᱟᱵᱚᱱ ᱢᱮᱱᱟᱜ ᱟᱠᱟᱫᱼᱟ᱾ ᱟᱨ ᱞᱟᱜᱽᱲᱮ ᱮᱱᱮᱡ ᱦᱚᱸ ᱱᱟᱦᱟᱜ ᱢᱮᱱᱟᱜ ᱟᱠᱟᱫᱼᱟ, ᱟᱹᱰᱤ ᱱᱟᱯᱟᱭ ᱜᱮ ᱚᱸᱰᱮ ᱱᱚᱝᱠᱟ ᱠᱚ ᱫᱚᱦᱚ ᱟᱠᱟᱫᱼᱟ᱾ ᱚᱸᱰᱮ ᱨᱮᱱ ᱡᱮᱢᱚᱱ ᱠᱚ ᱟᱹᱰᱤ ᱱᱟᱯᱟᱭ ᱜᱮ ᱱᱟᱦᱟᱜ ᱚᱸᱰᱮ ᱡᱟᱠ ᱡᱚᱢᱚᱠ ᱜᱮ ᱱᱟᱦᱟᱜ ᱦᱩᱭ ᱥᱟᱹᱛᱚᱜᱼᱟ᱾ ᱚᱱᱟ ᱯᱚᱨᱮᱧ ᱞᱟᱹᱭ ᱟᱯᱮ ᱠᱟᱱᱟ 35 year one day tie sheet football tournament and sports function 2026, organized by BBYS Kahutuka, Post Office Sudarshanpur, PS Gurmeisani, Dist Mayurbhanj, Odisha. ᱡᱩᱫᱤ ᱯᱷᱩᱴᱵᱚᱞ ᱮᱱᱮᱡ ᱡᱩᱫᱤ ᱵᱚᱱ ᱧᱮᱞ ᱠᱷᱟᱱ ᱫᱚ ᱛᱟᱹᱨᱤᱠᱷ ᱫᱚ 26/1/2026 and 27/1/2026᱾ ᱴᱤᱢ ᱫᱚᱠᱚ ᱠᱷᱚᱡᱚᱜ ᱠᱟᱱᱟ 32 ᱴᱤ, ᱮᱱᱴᱨᱤ ᱯᱷᱤ ᱫᱚ 3500 ᱴᱟᱠᱟ ᱢᱮᱱᱟᱜ ᱟᱠᱟᱫᱼᱟ, ᱯᱷᱩᱞ ᱯᱮᱰ ᱜᱮ, ᱟᱨ ᱯᱨᱟᱭᱤᱡᱽ ᱫᱚ ᱢᱮᱱᱟᱜ ᱟᱠᱟᱫᱼᱟ 50,000, 40,000, 10,000, 10,000 ᱢᱮᱱᱟᱜ ᱟᱠᱟᱫᱼᱟ᱾ ᱟᱨ ᱟᱫᱷᱟᱨ ᱠᱟᱨᱰ ᱣᱤᱛᱷ ᱠᱟᱪᱟ ᱫᱷᱩᱛᱤ ᱯᱷᱩᱴᱵᱚᱞ ᱴᱩᱨᱱᱟᱢᱮᱱᱴ ᱮᱱᱮᱡ ᱛᱟᱹᱨᱤᱠᱷ ᱫᱚ ᱱᱟᱜ ᱛᱟᱵᱚᱱ 28 ᱛᱟᱹᱨᱤᱠᱷ, 28/1/2026᱾ ᱮᱱᱴᱨᱤ ᱯᱷᱤ ᱫᱚ 2000 ᱴᱟᱠᱟ, ᱮᱰᱵᱷᱟᱱᱥ ᱫᱚ ᱱᱟᱜ 1000 ᱴᱟᱠᱟ ᱠᱚ ᱤᱫᱤᱭᱟ, ᱟᱨ ᱥᱤᱨᱯᱟᱹ ᱫᱚ 8000, 6000 ᱱᱟᱜ ᱢᱮᱱᱟᱜ ᱟᱠᱟᱫᱼᱟ᱾ ᱟᱨ ᱴᱤᱢ ᱫᱚ ᱱᱟᱜ ᱟᱴ ᱴᱤ ᱠᱚ ᱠᱷᱚᱡᱚᱜ ᱠᱟᱱᱟ, ᱡᱟᱦᱟᱸ ᱪᱮ ᱠᱟᱪᱟ ᱫᱷᱩᱛᱤ ᱠᱟᱛᱮ ᱛᱟᱵᱚᱱ ᱯᱷᱩᱴᱵᱚᱞ ᱮᱱᱮᱡ ᱨᱮᱱᱟᱜ ᱢᱮᱱᱟᱜ ᱟᱠᱟᱫᱼᱟ᱾ ᱠᱚᱱᱴᱟᱠᱴ ᱱᱚᱢᱵᱚᱨ ᱦᱚᱸ ᱢᱮᱱᱟᱜ ᱟᱠᱟᱫᱼᱟ, ᱟᱯᱮ ᱱᱚᱣᱟ ᱱᱚᱢᱵᱚᱨ ᱨᱮ ᱱᱟᱜ ᱯᱮ ᱠᱚᱱᱴᱟᱠᱴ ᱫᱟᱲᱮᱭᱟᱜᱼᱟ᱾ ᱟᱨ ᱥᱯᱳᱨᱴᱥ ᱮᱱᱰ ᱱᱟᱭᱤᱴ ᱯᱨᱳᱜᱨᱟᱢ ᱛᱟᱵᱚᱱ ᱢᱮᱱᱟᱜ ᱟᱠᱟᱫᱼᱟ 27 ᱛᱟᱹᱨᱤᱠᱷ, 27/1/2026᱾ ᱵᱟᱲᱚ ᱠᱚ ᱵᱟᱲᱤᱠᱟ ᱠᱚᱣᱟᱜ 400 ᱢᱤᱴᱟᱨ ᱫᱟᱹᱣᱲᱟᱹ, ᱵᱟᱲᱚ ᱠᱚ ᱵᱟᱲᱤᱠᱟ ᱠᱚᱣᱟᱜ ᱚᱝᱠᱚ ᱠᱚᱥᱟ, ᱵᱟᱲᱤᱠᱟ ᱠᱚᱣᱟᱜ ᱵᱮᱞᱩᱱ ᱯᱷᱚᱴᱟ, ᱢᱤᱣᱡᱤᱠ ᱮᱱᱰ ᱪᱮᱭᱟᱨ ᱢᱮᱱᱟᱜ ᱟᱠᱟᱫᱼᱟ᱾ ᱟᱨ 27 ᱛᱟᱹᱨᱤᱠᱷ ᱡᱟᱦᱟᱸ ᱪᱮ ᱱᱟᱭᱤᱴ ᱫᱷᱟᱢᱟᱠᱟ ᱢᱚᱝᱜᱚᱞᱵᱟᱨ ᱦᱤᱞᱳᱜ ᱯᱟᱲᱟᱜ ᱠᱟᱱᱟ, ᱞᱩᱜᱩᱵᱩᱨᱩ ᱚᱯᱮᱨᱟ ᱛᱟᱵᱚᱱ ᱢᱮᱱᱟᱜ ᱟᱠᱟᱫᱼᱟ᱾ ᱟᱨ ᱯᱚᱛᱚᱵ ᱨᱮᱱᱟᱜ ᱧᱩᱛᱩᱢ ᱫᱚ ᱦᱩᱭᱩᱜ ᱠᱟᱱᱟ ᱟᱸᱜᱮᱱᱮᱱᱟ ᱫᱩᱞᱟᱹᱲ ᱠᱩᱦᱲᱟᱹ ᱫᱷᱩᱣᱟᱹ ᱨᱮ, ᱧᱩᱛᱩᱢ ᱚᱞ ᱟᱠᱟᱱ ᱥᱚᱱᱛᱚᱠ ᱥᱟᱠᱚᱢ ᱨᱮ᱾ ᱟᱨ ᱴᱤᱠᱤᱴ ᱛᱟᱵᱚᱱ ᱢᱮᱱᱟᱜ ᱟᱠᱟᱫᱼᱟ VIP 120 ᱴᱟᱠᱟ ᱟᱨ ᱚᱛ ᱨᱮᱫᱚ ᱱᱟᱜ ᱛᱟᱵᱚᱱ 80 ᱴᱟᱠᱟ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ ᱱᱟᱜ ᱛᱟᱵᱚᱱ ᱡᱟᱦᱟᱸ ᱪᱮ ᱱᱚᱣᱟ ᱫᱚ 27 ᱛᱟᱹᱨᱤᱠᱷ ᱧᱤᱫᱟᱹ ᱱᱟᱜ ᱛᱟᱵᱚᱱ ᱢᱮᱱᱟᱜ ᱟᱠᱟᱫᱼᱟ᱾ ᱚᱱᱟ ᱯᱚᱨᱮ ᱡᱩᱫᱤ 28 ᱛᱟᱹᱨᱤᱠᱷ ᱡᱟᱦᱟᱸ ᱪᱮ ᱥᱯᱳᱨᱴᱥ ᱮᱴ ᱱᱟᱭᱤᱴ ᱯᱨᱳᱜᱨᱟᱢ ᱢᱮᱱᱟᱜ ᱟᱠᱟᱫᱼᱟ, ᱚᱞᱪᱤᱠᱤ ᱛᱮ ᱡᱤᱠᱮ ᱴᱮᱥᱴ ᱢᱮᱱᱟᱜ ᱟᱠᱟᱫᱼᱟ, ᱛᱟᱨᱯᱚᱨᱮ ᱠᱩᱲᱤ ᱠᱚᱣᱟᱜ ᱪᱮᱢᱮᱠ ᱛᱟᱲᱟᱢ, ᱨᱚᱴᱮ ᱥᱟᱵ, ᱟᱯᱟᱛ ᱟᱠᱟᱱ ᱜᱟᱛᱮ ᱥᱟᱶ ᱧᱟᱯᱟᱢ, ᱟᱨᱦᱚᱸ ᱱᱟᱱᱟ ᱦᱩᱱᱟᱹᱨ ᱠᱷᱮᱲᱣᱟ ᱠᱚ ᱫᱚᱦᱚ ᱟᱠᱟᱱᱟ᱾ ᱟᱨ ᱵᱟᱲᱟᱭ ᱡᱚᱝ ᱠᱟᱛᱷᱟ, ᱵᱩᱰᱷᱤ ᱜᱟᱹᱰᱤ ᱛᱟᱵᱚᱱ 28 ᱛᱟᱹᱨᱤᱠᱷ ᱢᱮᱱᱟᱜ ᱟᱠᱟᱫᱼᱟ, 28/1/2026᱾ ᱯᱟᱨᱴᱤ ᱫᱚ ᱱᱟᱜ ᱵᱟᱨᱭᱟ ᱠᱚ ᱠᱷᱚᱡᱚᱜ ᱠᱟᱱᱟ, ᱢᱤᱫ ᱫᱚ 1000 ᱴᱟᱠᱟ ᱥᱤᱠᱩᱨᱤᱴᱤ ᱞᱮᱠᱟᱛᱮ ᱡᱚᱢᱟ ᱦᱩᱭᱩᱜᱼᱟ᱾ ᱟᱨ 15 ᱛᱟᱹᱨᱤᱠᱷ ᱛᱟᱵᱚᱱ ᱢᱮᱱᱟᱜ ᱟᱠᱟᱫᱼᱟ ᱞᱟᱥᱴ ᱰᱮᱴ, ᱡᱟᱦᱟᱸ ᱥᱤᱠᱩᱨᱤᱴᱤ ᱰᱤᱯᱚᱡᱤᱴ ᱫᱚ, ᱟᱨ ᱯᱨᱟᱭᱤᱡᱽ ᱫᱚ ᱢᱮᱱᱟᱜ ᱟᱠᱟᱫᱼᱟ 6000, 4000 ᱢᱮᱱᱟᱜ ᱟᱠᱟᱫᱼᱟ᱾ ᱟᱨ ᱞᱟᱜᱽᱲᱮ ᱮᱱᱮᱡ ᱨᱩ ᱦᱮᱯᱨᱟᱣ ᱢᱮᱱᱟᱜ ᱟᱠᱟᱫ 28 ᱛᱟᱹᱨᱤᱠᱷ, 28/1/2026᱾ ᱯᱟᱨᱴᱤ ᱫᱚ ᱯᱟᱸᱪᱴᱤ ᱠᱚ ᱠᱷᱚᱡᱚᱜ ᱠᱟᱱᱟ, ᱮᱱᱴᱨᱤ ᱯᱷᱤ ᱫᱚ 1500 ᱴᱟᱠᱟ ᱢᱮᱱᱟᱜ ᱟᱠᱟᱫᱼᱟ᱾ ᱟᱨ last date of entry fee ᱫᱚ 15/1/2026 ᱦᱟᱹᱵᱤᱡ ᱜᱮ ᱥᱟᱵᱚᱜᱚᱜᱼᱟ᱾ ᱟᱨ ᱢᱟᱹᱫᱟᱹᱲᱤᱭᱟᱹ ᱠᱚᱣᱟᱜ ᱥᱤᱨᱯᱟᱹ ᱢᱮᱱᱟᱜ ᱟᱠᱟᱫᱼᱟ 7000, 6000, 5000, 4000, 3000 ᱢᱮᱱᱟᱜ ᱟᱠᱟᱫᱼᱟ᱾ ᱟᱨ ᱱᱟᱪᱚᱱᱤᱭᱟᱹ ᱠᱚᱣᱟᱜ ᱥᱤᱨᱯᱟᱹ ᱯᱨᱟᱭᱤᱡᱽ ᱢᱮᱱᱟᱜ ᱟᱠᱟᱫᱼᱟ ᱪᱮᱦᱨᱟ ᱞᱩᱦᱩᱠ ᱵᱟᱠᱷᱨᱟ ᱮᱛᱚᱦᱚᱵ ᱟᱨ ᱫᱚᱥᱟᱨ ᱥᱤᱨᱯᱟᱹ ᱢᱮᱱᱟᱜ ᱟᱠᱟᱫᱼᱟ ᱰᱨᱮᱥᱤᱝ ᱴᱮᱵᱩᱞ, ᱛᱮᱥᱟᱨ ᱥᱤᱨᱯᱟᱹ ᱫᱚ ᱴᱮᱵᱩᱞ ᱯᱷᱮᱱ ᱢᱮᱱᱟᱜ ᱟᱠᱟᱫᱼᱟ᱾ ᱚᱱᱠᱟᱜᱮ ᱮᱱᱮᱡ ᱟᱹᱨᱩ ᱵᱟᱠᱷᱨᱟ ᱥᱤᱨᱯᱟᱹ ᱢᱮᱱᱟᱜ ᱟᱠᱟᱫᱼᱟ ᱯᱷᱟᱥᱴ ᱥᱮᱠᱮᱱᱰ ᱰᱨᱮᱥᱤᱝ ᱴᱮᱵᱩᱞ, ᱟᱨ ᱛᱷᱟᱨᱰ ᱫᱚ ᱢᱮᱱᱟᱜ ᱟᱠᱟᱫᱼᱟ ᱴᱮᱵᱩᱞ ᱯᱷᱮᱱ᱾ ᱚᱱᱠᱟᱜᱮ ᱥᱮᱨᱮᱧ ᱛᱮᱞᱟ ᱵᱟᱠᱷᱨᱟ ᱦᱚᱸ ᱥᱤᱨᱯᱟᱹ ᱢᱮᱱᱟᱜ ᱟᱠᱟᱫᱼᱟ, ᱵᱟᱨ ᱦᱚᱲ ᱠᱟᱛᱮ ᱱᱟᱜ ᱠᱤᱱ ᱛᱮᱞᱟᱭᱟ, ᱥᱚᱱᱟ ᱯᱷᱩᱞᱤ ᱵᱟᱨᱭᱟ ᱥᱟᱶᱛᱮ ᱥᱟᱹᱲᱤ ᱱᱟᱜ ᱵᱟᱨᱭᱟ ᱮᱛᱚᱦᱚᱵ ᱥᱤᱨᱯᱟᱹ᱾ ᱫᱚᱥᱟᱨ ᱥᱤᱨᱯᱟᱹ ᱦᱚᱸ ᱚᱱᱠᱟᱜᱮ ᱥᱚᱱᱟ ᱯᱷᱩᱞᱤ ᱵᱟᱨᱭᱟ ᱥᱟᱶᱛᱮ ᱵᱟᱨ ᱦᱚᱲ ᱠᱟᱛᱮ, ᱟᱨ ᱡᱷᱟᱹᱞ ᱥᱟᱹᱲᱤ ᱦᱚᱸ ᱚᱱᱠᱟᱜᱮ ᱱᱟᱜ ᱢᱮᱱᱟᱜ ᱟᱠᱟᱫ ᱛᱟᱵᱚᱱ, ᱵᱟᱨ ᱦᱚᱲ ᱠᱟᱛᱮ ᱱᱟᱜ ᱵᱟᱨᱭᱟ ᱜᱮ ᱢᱮᱱᱟᱜ ᱟᱠᱟᱫᱼᱟ᱾ ᱟᱨ ᱢᱤᱥ ᱠᱟᱹᱦᱩ ᱛᱩᱠᱟᱹ ᱵᱟᱠᱷᱨᱟ ᱯᱨᱟᱭᱤᱡᱽ ᱦᱚᱸ ᱢᱮᱱᱟᱜ ᱟᱠᱟᱫᱼᱟ, ᱥᱯᱮᱥᱟᱞ ᱯᱨᱟᱭᱤᱡᱽ ᱱᱟᱜ ᱢᱮᱱᱟᱜ ᱟᱠᱟᱫᱼᱟ᱾ ᱟᱨ ᱠᱚᱱᱴᱟᱠᱴ ᱱᱚᱢᱵᱚᱨ ᱦᱚᱸ ᱯᱩᱨᱟᱹᱯᱩᱨᱤ ᱱᱟᱜ ᱠᱚ ᱢᱮᱱᱥᱚᱱ ᱩᱛᱟᱹᱨ ᱟᱠᱟᱫᱼᱟ᱾ ᱛᱚ ᱱᱚᱜᱼᱚᱭ ᱱᱚᱝᱠᱟ ᱡᱟᱦᱟᱸ ᱥᱮ ᱠᱟᱹᱦᱩ ᱛᱩᱠᱟᱹ ᱨᱮ ᱱᱚᱜᱼᱚᱭ ᱱᱚᱝᱠᱟ ᱠᱟᱹᱭᱢᱟᱹᱱ ᱠᱚᱲᱟ ᱠᱚ ᱱᱚᱜᱼᱚᱭ ᱱᱚᱝᱠᱟᱱᱟᱜ ᱠᱚ ᱦᱩᱭ ᱦᱚᱪᱚᱭᱮᱫᱼᱟ᱾ 35 ᱵᱚᱨᱥᱚ ᱦᱩᱭᱩᱜ ᱠᱟᱱᱟ ᱡᱟᱦᱟᱸ ᱪᱮ ᱱᱚᱣᱟ ᱥᱯᱳᱨᱴᱥ ᱠᱚ, ᱯᱷᱩᱴᱵᱚᱞ ᱮᱱᱮᱡ ᱠᱚ ᱥᱟᱶᱛᱮ ᱮᱱᱮᱡ ᱥᱮᱨᱮᱧ ᱠᱚ ᱟᱹᱰᱤ ᱱᱟᱯᱟᱭ ᱜᱮ ᱱᱚᱜᱼᱚᱭ ᱱᱚᱝᱠᱟᱱᱟᱜ ᱠᱚ ᱥᱟᱯᱲᱟᱣ ᱟᱠᱟᱫᱼᱟ᱾ ᱯᱨᱟᱭᱤᱡᱽ ᱠᱚ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫᱼᱟ ᱞᱟᱜᱽᱲᱮ ᱮᱱᱮᱡ ᱵᱟᱠᱷᱨᱟ ᱦᱚᱸ, ᱟᱨ ᱢᱟᱹᱫᱟᱹᱲᱤᱭᱟᱹ ᱠᱚ ᱵᱟᱠᱷᱨᱟ ᱥᱤᱨᱯᱟᱹ ᱟᱹᱰᱤ ᱱᱟᱯᱟᱭ ᱜᱮ ᱚᱸᱰᱮ ᱦᱚᱸ ᱱᱚᱣᱟ ᱥᱯᱳᱨᱴᱥ ᱟᱨ ᱱᱚᱣᱟ ᱞᱟᱜᱽᱲᱮ ᱮᱱᱮᱡ ᱥᱮᱨᱮᱧ ᱱᱟᱜ ᱦᱩᱭᱩᱜᱼᱟ᱾ ᱚᱱᱟ ᱯᱚᱨᱮᱧ ᱞᱟᱹᱭ ᱟᱯᱮ ᱠᱟᱱᱟ 11ᱛᱚᱢᱚ ᱠᱨᱤᱰᱟ ᱯᱨᱚᱛᱤᱡᱳᱜᱤᱛᱟ ᱮᱵᱚᱝ ᱥᱯᱳᱨᱴᱥ ᱫᱷᱟᱢᱟᱠᱟ 2026᱾ ᱛᱟᱹᱨᱤᱠᱷ ᱫᱚ 24/1/2026, ᱥᱚᱱᱤᱵᱟᱨ ᱦᱤᱞᱳᱜ ᱯᱟᱲᱟᱜ ᱠᱟᱱᱟ, at MAC ᱵᱚᱲᱠᱩᱢᱨᱩᱢ, ᱯᱳᱥᱴ ᱚᱯᱷᱤᱥ ᱪᱟᱸᱜᱩᱣᱟ, PS ᱥᱤᱨᱤᱝ, ᱟᱵᱚ ᱵᱷᱚᱸᱡᱽ ᱫᱤᱥᱚᱢ ᱳᱰᱤᱥᱟ ᱜᱮ᱾ ᱚᱨᱜᱟᱱᱟᱭᱤᱡᱽ ᱵᱟᱭ ᱢᱟ ᱥᱚᱨᱚᱥᱚᱛᱤ ᱯᱩᱡᱟ ᱠᱚᱢᱤᱴᱤ᱾ ᱟᱨ ᱛᱟᱹᱨᱤᱠᱷ ᱫᱚ ᱱᱟᱜ 24/1/2026, ᱥᱚᱱᱤᱵᱟᱨ ᱦᱤᱞᱳᱜ᱾ ᱛᱚ ᱟᱹᱰᱤ ᱱᱟᱯᱟᱭ ᱱᱟᱯᱟᱭ ᱠᱷᱮᱞ ᱠᱩᱫ ᱠᱚᱜᱮ ᱢᱮᱱᱟᱜ ᱟᱠᱟᱫ, ᱡᱟᱦᱟᱸ ᱞᱮᱠᱟ ᱵᱟᱞᱤᱠᱟ ᱵᱤᱵᱷᱟᱜᱽ 200 ᱢᱤᱴᱟᱨ ᱫᱟᱹᱲ, ᱢᱮᱡᱤᱠ ᱪᱮᱭᱟᱨ, ᱵᱮᱞᱩᱱ ᱯᱷᱚᱴᱟ, ᱚᱝᱠᱚ ᱠᱚᱥᱟ, ᱚᱱᱠᱟᱜᱮ ᱵᱟᱞᱚᱠ ᱵᱤᱵᱷᱟᱜᱽ ᱢᱮᱱᱟᱜ ᱟᱠᱟᱫ 200 ᱢᱤᱴᱟᱨ ᱫᱟᱹᱲ, ᱵᱮᱝᱜᱚᱲᱤᱭᱟ, ᱚᱝᱠᱚ ᱠᱚᱥᱟ, ᱚᱱᱠᱟᱜᱮ ᱰᱟᱺᱜᱩᱣᱟᱹ ᱠᱚᱲᱟ ᱵᱤᱵᱷᱟᱜᱽ ᱢᱮᱱᱟᱜ ᱟᱠᱟᱫ ᱵᱚᱲ ᱯᱮᱴᱮᱨ, ᱚᱞ ᱪᱤᱠᱤ, GK test ᱢᱮᱱᱟᱜ ᱟᱠᱟᱫ᱾ ᱛᱟᱨᱯᱚᱨᱮ ᱵᱟᱹᱦᱩ ᱠᱩᱲᱤ ᱵᱤᱵᱷᱟᱜᱽ ᱢᱮᱱᱟᱜ ᱟᱠᱟᱫ ᱴᱷᱤᱞᱤ ᱫᱤᱯᱤᱞ ᱠᱟᱛᱮ ᱫᱟᱹᱲ, ᱡᱟᱶᱟᱭ ᱦᱮᱵᱮ ᱠᱟᱛᱮ ᱫᱟᱹᱲ, ᱟᱫᱷᱟᱨ ᱠᱟᱨᱰ ᱫᱚ ᱱᱤᱦᱟᱹᱛᱤ ᱫᱚᱨᱠᱟᱨ ᱜᱮ᱾ ᱛᱟᱨᱯᱚᱨᱮ ᱰᱟᱺᱜᱩᱣᱟᱹ ᱠᱩᱲᱤ ᱵᱤᱵᱷᱟᱜᱽ ᱢᱮᱱᱟᱜ ᱟᱠᱟᱫ ᱢᱮᱡᱤᱠ ᱪᱮᱭᱟᱨ, ᱡᱟᱶᱟᱭ ᱵᱟᱪᱷᱟ, ᱯᱟᱛᱲᱟ ᱯᱷᱩᱲᱩᱜ ᱯᱟᱹᱴᱤ, ᱚᱞ ᱪᱤᱠᱤ GK test ᱢᱮᱱᱟᱜ ᱟᱠᱟᱫ᱾ ᱟᱨ 25 ᱛᱟᱹᱨᱤᱠᱷ ᱫᱚ ᱢᱮᱱᱟᱜ ᱟᱠᱟᱫ ᱜᱮᱰᱮ ᱥᱟᱵ ᱦᱮᱯᱨᱟᱣ, ᱠᱚᱲᱟ ᱠᱚᱣᱟᱜ, ᱰᱟᱺᱜᱩᱣᱟᱹ ᱠᱩᱲᱤ ᱟᱨ ᱵᱟᱹᱦᱩ ᱠᱩᱲᱤ ᱠᱚᱣᱟᱜ᱾ ᱴᱟᱭᱤᱢ ᱫᱚ ᱱᱟᱜ 11ᱴᱟ AM ᱨᱮ᱾ ᱟᱨ ᱵᱩᱰᱷᱤ ᱜᱟᱹᱲᱤ ᱠᱷᱟᱲᱭᱟ ᱱᱟᱪᱚ, ᱦᱚ ᱱᱟᱪᱚ ᱞᱟᱹᱜᱤᱫ ᱥᱤᱨᱯᱟᱹ ᱠᱚᱦᱚᱸ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ ᱡᱟᱦᱟᱸ ᱥᱮ ᱵᱚᱲ ᱠᱩᱢᱨᱩᱢ ᱛᱟᱵᱚ ᱟᱵᱚ ᱠᱟᱱᱟ, ᱛᱚ ᱚᱸᱰᱮ ᱦᱚᱸ ᱱᱚᱜᱼᱚ ᱱᱚᱝᱠᱟᱱᱟᱜ ᱠᱷᱮᱞ ᱠᱚ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫᱼᱟ᱾ ᱯᱚᱨᱮᱧ ᱞᱟᱹᱭ ᱟᱯᱮ ᱠᱟᱱᱟ 26ᱛᱚᱢᱚ ᱵᱟᱨᱥᱤᱠᱚ ᱠᱨᱤᱰᱟ ᱯᱨᱚᱛᱤᱡᱳᱜᱤᱛᱟ 2026, ᱜᱳᱢᱤᱫᱯᱩᱨ ᱟᱹᱛᱩ ᱫᱚ ᱱᱟᱜ ᱯᱟᱲᱟᱜ ᱠᱟᱱᱟ ᱯᱳᱥᱴ ᱚᱯᱷᱤᱥ ᱯᱚᱲᱤᱭᱟ, ᱛᱷᱟᱱᱟ ᱫᱚ ᱦᱩᱭᱩᱜ ᱠᱟᱱᱟ ᱵᱟᱫᱟᱢᱯᱟᱲ, ᱡᱤᱞᱟ ᱢᱚᱭᱩᱨᱵᱷᱚᱸᱡᱽ, ᱳᱰᱤᱥᱟ᱾ ᱚᱨᱜᱟᱱᱟᱭᱤᱡᱽ ᱵᱟᱭ ᱥᱟᱱᱛᱟᱲ ᱠᱟᱞᱪᱟᱨᱟᱞ ᱮᱥᱳᱥᱤᱭᱮᱥᱚᱱ᱾ ᱛᱟᱹᱨᱤᱠᱷ ᱫᱚ 26 ᱡᱟᱱᱩᱣᱟᱨᱤ 2026, ᱥᱳᱢᱵᱟᱨ ᱦᱤᱞᱳᱜ ᱯᱟᱲᱟᱜ ᱠᱟᱱᱟ᱾ ᱛᱚ ᱟᱹᱰᱤ ᱱᱟᱯᱟᱭ ᱱᱟᱯᱟᱭ ᱠᱷᱮᱞ ᱠᱩᱫ ᱠᱚᱜᱮ ᱱᱟᱜ ᱢᱮᱱᱟᱜ ᱟᱠᱟᱫᱼᱟ, ᱜᱤᱫᱽᱨᱟᱹ ᱠᱚᱣᱟᱜ ᱦᱚᱸ, ᱞᱟᱹᱴᱩ ᱠᱚᱣᱟᱜ ᱦᱚᱸ ᱢᱮᱱᱟᱜ ᱟᱠᱟᱫᱼᱟ᱾ ᱜᱮᱭᱟᱱ ᱯᱚᱨᱤᱠᱠᱷᱟ, ᱵᱤᱥᱠᱩᱴ ᱠᱷᱮᱭᱟ, 400 ᱢᱤᱴᱟᱨ ᱫᱟᱹᱣᱲᱟᱹ, ᱚᱱᱠᱟ ᱜᱮ ᱢᱮᱱᱟᱜ ᱟᱠᱟᱫᱼᱟ, ᱵᱮᱞᱩᱱ ᱯᱷᱚᱴᱟ, ᱥᱛᱷᱟᱱ ᱚᱫᱷᱤᱠᱟᱨ ᱢᱮᱱᱟᱜ ᱟᱠᱟᱫᱼᱟ᱾ ᱛᱟᱨᱯᱚᱨᱮ ᱵᱩᱰᱷᱤ ᱟᱭᱳ ᱠᱚᱣᱟᱜ ᱢᱮᱱᱟᱜ ᱟᱠᱟᱫᱼᱟ ᱠᱟᱹᱰᱷᱩᱢ ᱵᱮᱱᱟᱣ, ᱛᱟᱨᱯᱚᱨᱮ ᱦᱟᱲᱟᱢ ᱵᱟᱵᱟ ᱠᱚᱣᱟᱜ ᱢᱮᱱᱟᱜ ᱟᱠᱟᱫᱼᱟ ᱵᱚᱲ ᱯᱮᱴᱮᱨ, ᱛᱟᱨᱯᱚᱨᱮ ᱠᱚᱲᱟ ᱠᱩᱲᱤ ᱚᱞᱪᱤᱠᱤ ᱛᱮ ᱟᱹᱠᱤᱞ ᱵᱷᱟᱧᱡᱟᱣ ᱢᱮᱱᱟᱜ ᱟᱠᱟᱫᱼᱟ, ᱛᱟᱨᱯᱚᱨᱮ ᱠᱩᱲᱤ ᱵᱩᱦᱤᱱ ᱠᱚᱣᱟᱜ ᱴᱩᱠᱩᱡ ᱫᱟᱞ, ᱠᱚᱲᱟ ᱵᱚᱭᱦᱟ ᱠᱚᱣᱟᱜ ᱵᱮᱡᱷᱟ ᱛᱩᱧ ᱢᱮᱱᱟᱜ ᱟᱠᱟᱫᱼᱟ᱾ ᱟᱨ ᱥᱟᱝᱥᱠᱨᱤᱛᱤᱠ ᱠᱟᱨᱡᱚᱠᱨᱚᱢ ᱢᱮᱱᱟᱜ ᱟᱠᱟᱫᱼᱟ, ᱡᱟᱦᱟᱸ ᱞᱮᱠᱟ ᱵᱩᱰᱷᱤ ᱜᱟᱹᱲᱤ, ᱰᱨᱟᱢᱟ ᱱᱟᱪᱚ ᱥᱤᱨᱯᱟᱹ ᱫᱚ ᱢᱮᱱᱟᱜ ᱟᱠᱟᱫᱼᱟ 7000, 6000, ᱚᱱᱠᱟ ᱜᱮ ᱰᱟᱱᱴᱟ ᱮᱱᱮᱡ ᱢᱮᱱᱟᱜ ᱟᱠᱟᱫᱼᱟ, ᱰᱟᱱᱴᱟ ᱱᱨᱩᱛᱛᱚ ᱥᱤᱨᱯᱟᱹ ᱫᱚ 7000, 6000 ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ ᱡᱟᱦᱟᱸ ᱥᱮ ᱜᱳᱢᱤᱫᱯᱩᱨ ᱨᱮ ᱛᱟᱵᱚᱱ ᱱᱚᱜᱼᱚ ᱱᱚᱝᱠᱟᱱᱟᱜ ᱠᱷᱮᱞ ᱠᱩᱫ ᱠᱚ ᱢᱮᱱᱟᱜ ᱟᱠᱟᱫᱼᱟ, ᱠᱨᱤᱲᱟ ᱯᱨᱚᱛᱤᱡᱳᱜᱤᱛᱟ ᱢᱮᱱᱟᱜ ᱟᱠᱟᱫᱼᱟ, ᱟᱹᱰᱤ ᱱᱟᱯᱟᱭ ᱜᱮ ᱚᱱᱮ ᱚᱱᱠᱟᱱᱟᱜ ᱠᱚ ᱥᱤᱨᱯᱟᱹ ᱠᱚ ᱫᱚᱦᱚ ᱟᱠᱟᱫᱼᱟ, ᱵᱩᱰᱷᱤ ᱜᱟᱹᱲᱤ ᱵᱟᱠᱷᱨᱟ ᱟᱹᱰᱤ ᱱᱟᱯᱟᱭ ᱜᱮ ᱚᱸᱰᱮ ᱦᱚᱸ ᱱᱟᱜ ᱦᱩᱭᱩᱜᱼᱟ᱾ ᱚᱱᱟ ᱯᱚᱨᱮᱧ ᱞᱟᱹᱭ ᱟᱯᱮ ᱠᱟᱱᱟ ᱢᱟᱜᱽ ᱵᱚᱸᱜᱟ, ᱢᱟᱜ ᱢᱚᱬᱮ ᱢᱟᱨᱟᱝ ᱫᱚᱥᱚᱱ 2026, ᱢᱤᱫ ᱧᱤᱫᱟᱹ ᱞᱟᱜᱽᱲᱮ ᱮᱱᱮᱡ ᱦᱮᱯᱨᱟᱣ ᱢᱮᱱᱟᱜ ᱟᱠᱟᱫᱼᱟ᱾ ᱱᱚᱜᱼᱚ ᱱᱚᱝᱠᱟ ᱛᱟᱵᱚᱱ ᱢᱟᱜ ᱢᱚᱬᱮ ᱢᱟᱨᱟᱝ ᱫᱚᱥᱚᱱ ᱢᱮᱱᱟᱜ ᱟᱠᱟᱫᱼᱟ, ᱥᱟᱶᱛᱮ ᱧᱤᱫᱟᱹ ᱞᱟᱜᱽᱲᱮ ᱮᱱᱮᱡ ᱦᱮᱯᱨᱟᱣ ᱢᱮᱱᱟᱜ ᱟᱠᱟᱫᱼᱟ ᱵᱟᱨᱦᱟᱡᱤᱭᱟᱹᱝ᱾ ᱟᱨ ᱱᱚᱣᱟ ᱫᱚ ᱱᱟᱜ ᱛᱟᱵᱚᱱ ᱢᱟᱹᱡᱷᱤ ᱴᱚᱞᱟ, ᱯᱳᱥᱴ ᱚᱯᱷᱤᱥ ᱢᱚᱱᱚᱠᱟᱴᱷᱤ, ᱵᱞᱚᱠ ᱵᱤᱡᱮᱛᱟᱲᱟ, ᱵᱷᱚᱸᱡᱽ ᱫᱤᱥᱚᱢ, ᱳᱰᱤᱥᱟ ᱜᱮ ᱯᱟᱲᱟᱜ ᱠᱟᱱᱟ᱾ ᱛᱟᱹᱨᱤᱠᱷ ᱫᱚ 30/1/2026, ᱥᱩᱠᱨᱚᱵᱟᱨ ᱦᱤᱞᱳᱜ ᱯᱟᱲᱟᱜ ᱠᱟᱱᱟ ᱛᱟᱵᱚᱱ᱾ ᱚᱨᱜᱟᱱᱟᱭᱤᱡᱽ ᱵᱟᱭ ᱵᱩᱥᱟᱹᱲ ᱵᱟᱦᱟ ᱥᱟᱶᱛᱟ ᱥᱚᱢᱟᱡᱽ ᱵᱟᱨᱦᱟᱡᱤᱭᱟᱹᱝ᱾ ᱛᱚ ᱡᱟᱦᱟᱸ ᱱᱚᱣᱟ ᱞᱟᱜᱽᱲᱮ ᱮᱱᱮᱡ ᱢᱮᱱᱟᱜ ᱟᱠᱟᱫ, ᱚᱱᱟ ᱵᱟᱠᱷᱨᱟ ᱥᱯᱮᱥᱟᱞ ᱯᱨᱟᱭᱤᱡᱽ ᱢᱮᱱᱟᱜ ᱟᱠᱟᱫᱼᱟ ᱢᱤᱥ ᱵᱟᱨᱦᱟᱡᱤᱭᱟᱹᱝ᱾ ᱟᱨ ᱪᱮᱦᱨᱟ ᱞᱩᱠ ᱵᱟᱠᱷᱨᱟ ᱥᱤᱨᱯᱟᱹ ᱢᱮᱱᱟᱜ ᱟᱠᱟᱫᱼᱟ ᱯᱷᱟᱥᱴ, ᱥᱮᱠᱮᱱᱰ ᱰᱨᱮᱥᱤᱝ ᱴᱮᱵᱩᱞ, ᱟᱨ ᱛᱷᱟᱨᱰ ᱯᱷᱳᱨ ᱫᱚ ᱯᱷᱮᱱ ᱢᱮᱱᱟᱜ ᱟᱠᱟᱫᱼᱟ, 5 ᱠᱷᱚᱱ 10 ᱫᱷᱟᱹᱵᱤᱡ ᱥᱴᱤᱞ ᱜᱷᱟᱜᱽᱨᱟ ᱢᱮᱱᱟᱜ ᱟᱠᱟᱫᱼᱟ, 11 ᱠᱷᱚᱱ 25 ᱫᱷᱟᱹᱵᱤᱡ ᱨᱚᱯᱚᱞ ᱜᱷᱟᱜᱽᱨᱟ ᱢᱮᱱᱟᱜ ᱟᱠᱟᱫᱼᱟ, 26 ᱠᱷᱚᱱ 50 ᱫᱷᱟᱹᱵᱤᱡ ᱡᱷᱟᱹᱞ ᱥᱟᱹᱲᱤ ᱢᱮᱱᱟᱜ ᱟᱠᱟᱫᱼᱟ᱾ ᱚᱱᱠᱟᱜᱮ ᱮᱱᱮᱡ ᱟᱹᱭᱩᱨ ᱵᱟᱠᱷᱨᱟ ᱥᱤᱨᱯᱟᱹ ᱢᱮᱱᱟᱜ ᱟᱠᱟᱫᱼᱟ, ᱰᱟᱺᱜᱩᱣᱟᱹ ᱠᱩᱲᱤ ᱵᱟᱠᱷᱨᱟ ᱮᱛᱚᱦᱚᱵ ᱥᱤᱨᱯᱟᱹ ᱰᱨᱮᱥᱤᱝ ᱴᱮᱵᱩᱞ, ᱫᱚᱥᱟᱨ ᱥᱤᱨᱯᱟᱹ ᱯᱷᱮᱱ, ᱵᱟᱹᱦᱩ ᱠᱩᱲᱤ ᱵᱟᱠᱷᱨᱟ ᱚᱱᱠᱟᱜᱮ ᱯᱩᱨᱟᱹ ᱥᱮᱢ ᱜᱮ ᱥᱤᱨᱯᱟᱹ ᱫᱚ ᱢᱮᱱᱟᱜ ᱟᱠᱟᱫᱼᱟ, ᱰᱨᱮᱥᱤᱝ ᱴᱮᱵᱩᱞ ᱟᱨ ᱯᱷᱮᱱ᱾ ᱥᱮᱨᱮᱧ ᱛᱮᱞᱟ ᱵᱟᱠᱷᱨᱟ ᱥᱤᱨᱯᱟᱹ ᱢᱮᱱᱟᱜ ᱟᱠᱟᱫᱼᱟ ᱥᱴᱤᱞ ᱦᱟᱱᱰᱟ, ᱵᱟᱨ ᱦᱚᱲ ᱱᱟᱜ ᱠᱤᱱ ᱧᱟᱢᱟ᱾ ᱚᱱᱠᱟᱜᱮ ᱫᱚᱥᱟᱨ ᱥᱤᱨᱯᱟᱹ ᱥᱴᱤᱞ ᱜᱷᱟᱜᱽᱨᱟ ᱢᱮᱱᱟᱜ ᱟᱠᱟᱫᱼᱟ, ᱫᱚᱥᱟᱨ ᱥᱤᱨᱯᱟᱹ ᱢᱟᱱᱮ ᱵᱟᱨ ᱦᱚᱲ ᱠᱟᱛᱮ ᱱᱟᱜ ᱠᱤᱱ ᱧᱟᱢᱟ᱾ ᱚᱱᱠᱟᱜᱮ ᱛᱮᱥᱟᱨ ᱥᱤᱨᱯᱟᱹ ᱢᱮᱱᱟᱜ ᱟᱠᱟᱫᱼᱟ ᱡᱷᱟᱹᱞ ᱥᱟᱹᱲᱤ, ᱱᱚᱣᱟ ᱦᱚᱸ ᱵᱟᱨ ᱦᱚᱲ ᱠᱟᱛᱮ ᱜᱮ ᱱᱟᱜ ᱠᱤᱱ ᱧᱟᱢᱟ᱾ ᱟᱨ ᱡᱟᱦᱟᱸ ᱱᱚᱣᱟ ᱞᱟᱜᱽᱲᱮ ᱮᱱᱮᱡ ᱨᱩ ᱦᱮᱯᱨᱟᱣ ᱢᱟᱹᱫᱟᱹᱲᱤᱭᱟᱹ ᱠᱚᱣᱟᱜ ᱥᱤᱨᱯᱟᱹ ᱢᱮᱱᱟᱜ ᱟᱠᱟᱫᱼᱟ 7000, 6000, 5000, 4000, 3000᱾ ᱮᱱᱴᱨᱤ ᱯᱷᱤ ᱫᱚ 501 ᱴᱟᱠᱟ ᱱᱟᱜ ᱥᱟᱵᱚᱜᱚᱜ ᱠᱟᱱᱟ᱾ ᱛᱚ ᱱᱚᱜᱼᱚ ᱱᱚᱝᱠᱟ ᱟᱹᱰᱤ ᱱᱟᱯᱟᱭ ᱜᱮ ᱡᱟᱦᱟᱸ ᱥᱮ ᱱᱚᱣᱟ ᱫᱚ ᱛᱟᱵᱚᱱ ᱢᱟᱹᱡᱷᱤ ᱴᱚᱞᱟ, ᱡᱟᱦᱟᱸ ᱥᱮ ᱱᱚᱣᱟ ᱢᱟᱜ ᱢᱚᱬᱮ ᱢᱟᱨᱟᱝ ᱫᱚᱥᱚᱱᱚᱜ ᱠᱟᱱᱟ ᱠᱚ, ᱟᱨ ᱟᱹᱰᱤ ᱱᱟᱯᱟᱭ ᱜᱮ ᱱᱚᱜᱼᱚ ᱱᱚᱝᱠᱟ ᱞᱟᱜᱽᱲᱮ ᱮᱱᱮᱡ ᱥᱤᱨᱯᱟᱹ ᱠᱚ ᱱᱟᱜ ᱠᱚ ᱫᱚᱦᱚ ᱟᱠᱟᱫᱼᱟ ᱢᱟᱹᱫᱟᱹᱲᱤᱭᱟᱹ ᱯᱟᱦᱴᱟ ᱦᱚᱸ, ᱟᱨ ᱱᱩᱠᱩ ᱮᱱᱮᱡ ᱠᱩᱲᱤ ᱵᱟᱠᱷᱨᱟ ᱟᱹᱰᱤ ᱱᱟᱯᱟᱭ ᱜᱮ ᱚᱸᱰᱮ ᱦᱚᱸ ᱱᱟᱜ ᱱᱚᱣᱟ ᱫᱚᱥᱚᱱ ᱤᱫᱤ ᱠᱟᱛᱮ ᱱᱚᱣᱟ ᱮᱱᱮᱡ ᱥᱮᱨᱮᱧ ᱱᱟᱜ ᱦᱩᱭᱩᱜᱼᱟ᱾ ᱚᱱᱠᱟ ᱜᱮ ᱟᱨᱦᱚᱸ ᱚᱸᱰᱮᱱᱟᱜ ᱜᱮ ᱡᱟᱦᱟᱸ ᱪᱮ ᱟᱨ ᱢᱤᱫ ᱴᱚᱞᱟ ᱨᱮᱱᱟᱜ ᱱᱟᱜ ᱤᱧ ᱞᱟᱹᱭ ᱟᱵᱚᱱ ᱠᱟᱱᱟ, ᱡᱟᱦᱟᱸ ᱪᱮ ᱡᱩᱣᱟᱹᱱ ᱥᱮᱸᱜᱮᱞ ᱡᱩᱢᱤᱫ ᱠᱞᱟᱵᱽ ᱮᱴ ᱵᱟᱨᱟᱡᱤᱭᱟᱱᱤ, ᱡᱟᱦᱟᱸ ᱪᱮ ᱯᱤᱸᱰᱟᱹᱨ ᱜᱟᱹᱰᱤᱭᱟᱹ᱾ ᱟᱨ ᱯᱳᱥᱴ ᱚᱯᱷᱤᱥ ᱢᱟ ᱵᱚᱱᱠᱟᱴᱷᱤ ᱜᱮ, ᱵᱞᱚᱠ ᱵᱤᱡᱮᱛᱟᱲᱟ, ᱵᱷᱚᱸᱡᱽ ᱫᱤᱥᱚᱢ, ᱳᱰᱤᱥᱟ ᱜᱮ᱾ ᱟᱨ ᱛᱟᱹᱨᱤᱠᱷ ᱫᱚ ᱱᱟᱜ ᱤᱱᱟᱹ 30 ᱛᱟᱹᱨᱤᱠᱷ ᱜᱮ, 30/1/2026, ᱞᱟᱜᱽᱲᱮ ᱮᱱᱮᱡ ᱜᱷᱟᱢᱟᱜᱷᱩᱨ ᱛᱟᱵᱚᱱ ᱢᱮᱱᱟᱜ ᱟᱠᱟᱫᱼᱟ᱾ ᱟᱨ ᱥᱤᱨᱯᱷᱟᱹ ᱫᱚ ᱢᱮᱱᱟᱜ ᱟᱠᱟᱫᱼᱟ ᱡᱟᱦᱟᱸ ᱪᱮ ᱢᱤᱥ ᱠᱩᱭᱤᱱ ᱥᱟᱭᱠᱮᱞ ᱛᱟᱵᱚᱱ ᱢᱮᱱᱟᱜ ᱟᱠᱟᱫᱼᱟ ᱮᱛᱚᱦᱚᱵ ᱥᱤᱨᱯᱷᱟᱹ ᱫᱚ, ᱫᱚᱥᱟᱨ ᱥᱤᱨᱯᱷᱟᱹ ᱦᱚᱸ ᱥᱟᱭᱠᱮᱞ ᱜᱮ ᱢᱮᱱᱟᱜ ᱟᱠᱟᱫᱼᱟ᱾ ᱚᱱᱟ ᱯᱚᱨᱮ ᱡᱟᱦᱟᱸ ᱪᱮ ᱛᱮᱥᱟᱨ ᱥᱤᱨᱯᱷᱟᱹ ᱢᱮᱱᱟᱜ ᱟᱠᱟᱫᱼᱟ ᱰᱨᱮᱥᱤᱝ ᱴᱮᱵᱩᱞ, ᱯᱩᱱᱟᱜ ᱥᱤᱨᱯᱷᱟᱹ ᱢᱮᱱᱟᱜ ᱟᱠᱟᱫᱼᱟ ᱰᱨᱮᱥᱤᱝ ᱴᱮᱵᱩᱞ, 5 ᱱᱚᱢᱵᱚᱨ ᱥᱤᱨᱯᱷᱟᱹ ᱢᱮᱱᱟᱜ ᱟᱠᱟᱫᱼᱟ ᱥᱴᱟᱱᱰ ᱯᱷᱮᱱ, 6 ᱱᱚᱢᱵᱚᱨ ᱥᱤᱨᱯᱷᱟᱹ ᱥᱴᱟᱱᱰ ᱯᱷᱮᱱ ᱢᱮᱱᱟᱜ ᱟᱠᱟᱫᱼᱟ, ᱚᱱᱠᱟᱜᱮ 7 ᱱᱚᱢᱵᱚᱨ ᱥᱤᱨᱯᱷᱟᱹ ᱴᱮᱵᱩᱞ ᱯᱷᱮᱱ, 7, 8 ᱴᱮᱵᱩᱞ ᱯᱷᱮᱱ, 9 ᱫᱚ ᱥᱳᱱᱟ ᱯᱷᱩᱞᱤ, ᱚᱱᱠᱟ ᱜᱮ ᱛᱟᱵᱚᱱ ᱥᱤᱨᱯᱷᱟᱹ ᱢᱮᱱᱟᱜ ᱟᱠᱟᱫᱼᱟ᱾ ᱡᱚᱛᱚ ᱛᱮ 31 ᱴᱤ ᱨᱮᱱᱟᱜ ᱢᱮᱱᱟᱜ ᱟᱠᱟᱫᱼᱟ᱾ 31 ᱱᱚᱢᱵᱚᱨ ᱥᱤᱨᱯᱷᱟᱹ ᱫᱚ ᱡᱷᱟᱹᱞ ᱥᱟᱹᱲᱤ, 31 ᱴᱤ ᱥᱤᱨᱯᱷᱟᱹ ᱨᱮᱱᱟᱜ ᱡᱚᱛᱚ ᱛᱮᱫᱚ ᱢᱮᱱᱟᱜ ᱟᱠᱟᱫᱼᱟ᱾ ᱟᱨ ᱢᱟᱹᱫᱟᱹᱲᱤᱭᱟᱹ ᱠᱚᱣᱟᱜ ᱥᱤᱨᱯᱷᱟᱹ ᱟᱹᱰᱤ ᱱᱟᱯᱟᱭ ᱜᱮ ᱱᱟᱜ ᱛᱟᱵᱚᱱ ᱢᱮᱱᱟᱜ ᱟᱠᱟᱫᱼᱟ, 7000, 6000, 5000 ᱱᱚᱝᱠᱟ ᱱᱟᱜ ᱛᱟᱵᱚᱱ ᱢᱮᱱᱟᱜ ᱟᱠᱟᱫᱼᱟ᱾ ᱟᱨ ᱠᱚᱱᱴᱟᱠᱴ ᱱᱚᱢᱵᱚᱨ ᱦᱚᱸ ᱱᱟᱜ ᱛᱟᱵᱚᱱ ᱯᱩᱨᱟᱹᱯᱩᱨᱤ ᱱᱟᱜ ᱠᱚ ᱢᱮᱱᱥᱚᱱ ᱟᱠᱟᱫᱼᱟ᱾ ᱛᱚ ᱱᱚᱜᱼᱚ ᱱᱚᱝᱠᱟ ᱡᱟᱦᱟᱸ ᱪᱮ ᱡᱩᱣᱟᱹᱱ ᱥᱮᱸᱜᱮᱞ, ᱡᱟᱦᱟᱸ ᱪᱮ ᱡᱩᱢᱤᱫ ᱠᱞᱟᱵᱽ, ᱡᱟᱦᱟᱸ ᱪᱮ ᱱᱩᱠᱩ ᱵᱟᱨᱟᱡᱤᱭᱟᱹᱱᱤ ᱨᱮᱱ ᱠᱚᱢᱤᱴᱤ ᱠᱚᱲᱟ ᱠᱚ ᱱᱚᱜᱼᱚ ᱱᱚᱝᱠᱟ ᱱᱚᱣᱟ ᱫᱚᱥᱚᱱ ᱡᱤᱞᱡᱚᱢ ᱤᱫᱤ ᱠᱟᱛᱮ ᱱᱚᱜᱼᱚ ᱱᱚᱝᱠᱟ ᱮᱱᱮᱡ ᱥᱮᱨᱮᱧ ᱠᱚ ᱱᱟᱜ ᱠᱚ ᱫᱚᱦᱚ ᱟᱠᱟᱫᱟ᱾ ᱟᱹᱰᱤ ᱱᱟᱯᱟᱭ ᱜᱮ ᱱᱚᱜᱼᱚ ᱱᱚᱝᱠᱟ ᱛᱟᱵᱚᱱ ᱱᱚᱣᱟ ᱫᱚᱥᱚᱱ ᱡᱤᱞᱡᱚᱢ ᱥᱟᱶᱛᱮ ᱱᱚᱜᱼᱚ ᱱᱚᱝᱠᱟ ᱮᱱᱮᱡ ᱥᱮᱨᱮᱧ ᱟᱨ ᱯᱨᱟᱭᱤᱡᱽ ᱟᱹᱰᱤ ᱵᱟᱢᱯᱟᱨ ᱜᱮ ᱱᱟᱜ ᱠᱚ ᱫᱚᱦᱚ ᱟᱠᱟᱫᱟ ᱱᱚᱣᱟ ᱞᱟᱜᱽᱲᱮ ᱮᱱᱮᱡ ᱥᱤᱨᱯᱷᱟᱹ᱾ ᱟᱨ ᱡᱟᱦᱟᱸ ᱱᱩᱠᱩ ᱢᱟᱹᱫᱟᱹᱲᱤᱭᱟᱹ ᱠᱚᱣᱟᱜ ᱥᱤᱨᱯᱷᱟᱹ ᱟᱹᱰᱤ ᱱᱟᱯᱟᱭ ᱜᱮ ᱱᱟᱜ ᱢᱮᱱᱟᱜ ᱟᱠᱟᱫᱼᱟ᱾ ᱚᱱᱟ ᱯᱚᱨᱮᱧ ᱞᱟᱹᱭ ᱟᱯᱮ ᱠᱟᱱᱟ 44th year annual sports and cultural program 2026, organized by Sidhu Kanhu Memorial Club, ᱛᱚᱞᱚᱠ ᱯᱚᱠᱷᱟᱨᱤ, PS ᱵᱟᱫᱟᱢᱯᱟᱲ, ᱰᱤᱥᱴ ᱢᱚᱭᱩᱨᱵᱷᱚᱸᱡᱽ, ᱳᱰᱤᱥᱟ᱾ ᱛᱟᱹᱨᱤᱠᱷ ᱫᱚ 29, 30 and 31 ᱡᱟᱱᱩᱣᱟᱨᱤ 2026᱾ ᱡᱩᱫᱤ 29 ᱛᱟᱹᱨᱤᱠᱷ ᱱᱟᱦᱟᱜ ᱵᱚᱱ ᱧᱮᱞ ᱠᱷᱟᱱ ᱫᱚ ᱡᱟᱦᱟᱸ ᱟᱛᱷᱞᱮᱴᱤᱠ ᱢᱤᱴ ᱮᱱᱰ ᱥᱟᱱᱛᱟᱲᱤ ᱢᱮᱞᱳᱰᱤ ᱫᱷᱟᱢᱟᱠᱟ ᱢᱮᱱᱟᱜ ᱟᱠᱟᱫᱼᱟ᱾ ᱟᱨ ᱠᱷᱮᱲᱚ ᱠᱚᱦᱚᱸ ᱱᱟᱜ ᱛᱟᱵᱚᱱ ᱢᱮᱱᱟᱜ ᱟᱠᱟᱫᱼᱟ᱾ ᱮᱱᱞᱮᱠᱟ ᱥᱤᱥᱩ ᱵᱟᱲᱟ ᱠᱚ ᱵᱟᱲᱤᱠᱟ ᱠᱚᱣᱟᱜ 200 ᱢᱤᱴᱟᱨ ᱫᱟᱹᱲ, 800 ᱢᱤᱴᱟᱨ ᱫᱟᱹᱲ, ᱚᱱᱠᱟ ᱢᱮᱱᱟᱜ ᱟᱠᱟᱫ ᱵᱟᱲᱟ ᱠᱚ ᱵᱟᱲᱤᱠᱟ ᱠᱚᱣᱟᱜ ᱟᱹᱰᱤ ᱱᱟᱯᱟᱭ ᱱᱟᱯᱟᱭ ᱜᱮ ᱢᱮᱱᱟᱜ ᱟᱠᱟᱫ᱾ ᱚᱵᱤᱵᱟᱦᱤᱛᱚ ᱠᱚ ᱢᱚᱦᱤᱞᱟ ᱠᱚᱣᱟᱜ 200 ᱢᱤᱴᱟᱨ ᱫᱟᱹᱲ ᱢᱮᱱᱟᱜ ᱟᱠᱟᱫ, ᱵᱚᱨᱦᱮ ᱴᱚᱲᱟ ᱢᱮᱱᱟᱜ ᱟᱠᱟᱫ, ᱵᱤᱵᱟᱦᱤᱛᱚ ᱢᱚᱦᱤᱞᱟ ᱠᱚᱣᱟᱜ 200 ᱢᱤᱴᱟᱨ ᱫᱟᱹᱲ ᱢᱮᱱᱟᱜ ᱟᱠᱟᱫ, ᱟᱨ ᱠᱟᱞᱪᱟᱨᱟᱞ ᱯᱨᱳᱜᱨᱟᱢ ᱦᱚᱸ ᱢᱮᱱᱟᱜ ᱟᱠᱟᱫ, ᱰᱨᱟᱢᱟ ᱜᱟᱹᱲᱤ, ᱟᱨ ᱥᱤᱨᱯᱷᱟᱹ ᱫᱚ ᱯᱨᱟᱭᱤᱡᱽ ᱫᱚ ᱢᱮᱱᱟᱜ ᱟᱠᱟᱫ 10,000 ᱴᱟᱠᱟ, 8,000 ᱴᱟᱠᱟ ᱱᱟᱜ ᱢᱮᱱᱟᱜ ᱟᱠᱟᱫ᱾ ᱟᱨ 30 ᱛᱟᱹᱨᱤᱠᱷ ᱛᱟᱵᱚᱱ ᱱᱚᱜᱼᱚ ᱱᱚᱝᱠᱟᱱᱟᱜ ᱡᱟᱦᱟᱸ ᱪᱮ ᱥᱩᱠᱨᱚᱵᱟᱨ ᱦᱤᱞᱳᱜ ᱯᱟᱲᱟᱜ ᱠᱟᱱᱟ, ᱞᱤᱴᱟᱹ ᱜᱚᱸᱥᱟᱭ ᱚᱯᱮᱨᱟ ᱱᱟᱜ ᱮ ᱫᱮᱠᱷᱟᱣᱟ, ᱯᱷᱨᱤ ᱥᱳ, ᱚᱱᱟ ᱦᱚᱸ ᱰᱮ ᱴᱟᱭᱤᱢ, ᱫᱤᱱ ᱵᱮᱲᱟ ᱛᱟᱵᱚᱱ ᱱᱟᱜ ᱢᱮᱱᱟᱜ ᱟᱠᱟᱫ, 1ᱴᱟ PM ᱨᱮ ᱞᱤᱴᱟᱹ ᱜᱚᱸᱥᱟᱭ ᱚᱯᱮᱨᱟ᱾ ᱟᱨ ᱯᱚᱛᱚᱵ ᱧᱩᱛᱩᱢ ᱫᱚ ᱦᱩᱭᱩᱜ ᱠᱟᱱᱟ ᱡᱟᱦᱟᱸ ᱪᱮ ᱛᱤᱱᱟᱹᱜ ᱠᱩᱠᱢᱩ ᱛᱤᱱᱟᱹᱜ ᱟᱥᱟ ᱛᱟᱦᱮᱱᱟ ᱢᱚᱱᱮᱨᱮ ᱵᱟᱥᱟ᱾ ᱟᱨ 31 ᱛᱟᱹᱨᱤᱠᱷ ᱡᱟᱦᱟᱸ ᱪᱮ 12ᱴᱟ ᱱᱩᱱ ᱨᱮ ᱛᱟᱵᱚᱱ, ᱟᱪᱪᱷᱟ, ᱠᱩᱲᱤ ᱵᱩᱦᱤᱱ ᱠᱚᱣᱟᱜ ᱠᱩᱲᱤ ᱵᱩᱦᱤᱱ ᱠᱚᱣᱟᱜ ᱠᱩᱞᱦᱤ ᱫᱩᱲᱦᱤ ᱨᱮ ᱮᱱᱮᱡ ᱡᱚᱝ, ᱞᱟᱜᱽᱲᱮ ᱮᱱᱮᱡ ᱠᱚᱢᱯᱤᱴᱤᱥᱚᱱ ᱢᱮᱱᱟᱜ ᱟᱠᱟᱫᱼᱟ᱾ ᱛᱚ ᱱᱚᱜᱼᱚᱭ ᱱᱚᱝᱠᱟ ᱟᱹᱰᱤ ᱱᱟᱯᱟᱭ ᱜᱮ ᱡᱟᱦᱟᱸ ᱪᱮ ᱛᱚᱞᱚᱠ ᱯᱩᱠᱷᱨᱤ ᱨᱮᱱ ᱠᱚᱢᱤᱴᱤ ᱠᱚᱲᱟ ᱠᱚ ᱱᱚᱜᱼᱚᱭ ᱱᱚᱝᱠᱟᱱᱟᱜ ᱠᱚ ᱥᱟᱡᱟᱣ ᱥᱟᱯᱲᱟᱣ ᱟᱠᱟᱱᱟ, ᱱᱚᱜᱼᱚ ᱱᱚᱝᱠᱟ ᱥᱯᱳᱨᱴᱥ ᱠᱚ ᱥᱟᱶᱛᱮ ᱱᱚᱜᱼᱚ ᱱᱚᱝᱠᱟ ᱢᱮᱞᱳᱰᱤ ᱠᱚ, ᱡᱟᱛᱨᱟ ᱠᱚ ᱢᱮᱱᱟᱜ ᱟᱠᱟᱫ, ᱞᱟᱜᱽᱲᱮ ᱮᱱᱮᱡ ᱥᱮᱨᱮᱧ ᱠᱚ ᱱᱟᱜ ᱠᱚ ᱦᱩᱭ ᱦᱚᱪᱚ᱾ ᱟᱹᱰᱤ ᱱᱟᱯᱟᱭ ᱜᱮ ᱱᱩᱠᱩ ᱦᱚᱸ 40 ᱵᱚᱨᱥᱚ ᱱᱟᱜ ᱛᱟᱵᱚᱱ ᱦᱩᱭᱩᱜ ᱠᱟᱱᱟ 2026, ᱛᱚ ᱟᱹᱰᱤ ᱱᱟᱯᱟᱭ ᱜᱮ ᱱᱩᱠᱩ ᱡᱚᱜᱽ ᱡᱚᱢᱚᱠ ᱜᱮ ᱱᱟᱜ ᱠᱚ ᱥᱟᱡᱟᱣ ᱥᱟᱯᱲᱟᱣ ᱟᱠᱟᱫᱼᱟ᱾ ᱱᱚᱜᱼᱚᱭ ᱱᱚᱝᱠᱟ ᱞᱟᱹᱭ ᱥᱟᱰᱮ ᱟᱸᱡᱚᱢᱟᱫ ᱵᱚᱱᱟ ᱡᱟᱦᱟᱸ ᱪᱮ ᱱᱚᱣᱟ ᱡᱟᱱᱩᱣᱟᱨᱤ ᱢᱟᱥ ᱨᱮᱱᱟᱜ ᱡᱟᱦᱟᱸ ᱱᱚᱣᱟ ᱱᱮᱣᱛᱟ ᱜᱤᱨᱟᱹ ᱟᱹᱰᱤ ᱱᱟᱯᱟᱭ ᱜᱮ ᱦᱟᱸᱜ ᱛᱟᱵᱚᱱ ᱠᱚ ᱥᱟᱡᱟᱣ ᱥᱟᱯᱲᱟᱣ ᱠᱟᱜᱼᱟ᱾ ᱡᱟᱦᱟᱸ ᱛᱤᱱᱟᱹᱜ ᱡᱟᱭᱜᱟ ᱠᱚᱨᱮ ᱱᱟᱜ ᱤᱧ ᱞᱟᱹᱭᱟᱫ ᱵᱚᱱᱟ, ᱡᱟᱦᱟᱸ ᱞᱮᱠᱟ ᱞᱟᱜᱽᱲᱮ ᱮᱱᱮᱡ ᱠᱚ, ᱥᱯᱳᱨᱴᱥ ᱠᱚ, ᱟᱨ ᱵᱟᱝ ᱚᱱᱠᱟ ᱜᱮ ᱡᱟᱛᱨᱟ ᱚᱯᱮᱨᱟ ᱠᱚ ᱟᱹᱰᱤ ᱱᱟᱯᱟᱭ ᱜᱮ ᱡᱚᱜᱽ ᱡᱚᱢᱚᱠ ᱜᱮ ᱦᱟᱸᱜ ᱛᱟᱵᱚᱱ ᱦᱩᱭᱩᱜᱼᱟ᱾ ᱛᱚ ᱴᱷᱤᱠ ᱜᱮᱭᱟ, ᱱᱚᱜᱼᱚ ᱱᱚᱝᱠᱟ ᱱᱟᱜ ᱤᱧ ᱞᱟᱹᱭ ᱥᱟᱰᱮ ᱟᱸᱡᱚᱢᱟᱫ ᱵᱚᱱᱟ ᱱᱚᱣᱟ ᱛᱮᱦᱮᱧᱟᱜ ᱵᱷᱤᱰᱤᱭᱳ᱾ ᱵᱷᱤᱰᱤᱭᱳ ᱠᱷᱚᱱᱟᱜ ᱯᱮ ᱠᱩᱥᱤᱭᱟᱫᱟ ᱠᱷᱟᱱ ᱞᱟᱭᱤᱠ, ᱥᱮᱭᱟᱨ ᱯᱮ, ᱪᱮᱱᱮᱞ ᱨᱮᱯᱮ ᱱᱟᱣᱟ ᱠᱷᱟᱱ ᱫᱚ ᱱᱤᱦᱟᱹᱛᱤ ᱟᱵᱚᱣᱟᱜ ᱪᱮᱱᱮᱞ ᱥᱟᱵᱥᱠᱨᱟᱭᱤᱵ ᱯᱮ, ᱢᱟᱲᱟᱝ ᱥᱮᱫ ᱟᱨᱦᱚᱸ ᱱᱟᱯᱟᱭ ᱱᱟᱯᱟᱭ ᱵᱷᱤᱰᱤᱭᱳ ᱦᱮᱡ ᱟᱠᱟ ᱜᱮ ᱛᱟᱦᱮᱱᱟ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾